ᱠᱟᱛᱷᱟ ᱛᱟᱵᱚᱧ ᱮᱦᱚᱵᱟ᱾ ᱟᱫᱚ ᱯᱨᱚᱛᱷᱚᱢ ᱠᱟᱛᱷᱟ ᱫᱚ ᱱᱚᱣᱟ ᱜᱮ, ᱜᱚᱢᱠᱮ ᱛᱤᱠᱤᱱ ᱦᱚᱞᱟ ᱡᱟᱦᱟᱸ ᱠᱤᱱ ᱟᱞᱳᱪᱚᱱᱟ ᱵᱤᱥᱚᱭ ᱠᱤᱱ ᱫᱚᱦᱚ ᱞᱮᱫᱼᱟ, ᱨᱟᱡᱽᱱᱤᱛᱤ ᱟᱨ ᱵᱷᱳᱴ, ᱪᱮᱫ ᱞᱮᱠᱟᱛᱮ ᱱᱚᱣᱟ ᱵᱚ ᱥᱩᱫᱷᱟᱹᱨ ᱦᱚᱪᱚᱭᱟ, ᱵᱟᱝ ᱵᱚ ᱥᱩᱫᱷᱟᱹᱨ ᱠᱚᱣᱟ᱾ ᱟᱫᱚ ᱚᱱᱟ ᱪᱮᱛᱟᱱ ᱨᱮ ᱤᱧᱟᱹᱜ ᱢᱮᱱ ᱫᱚ ᱱᱚᱣᱟ ᱜᱮ, ᱨᱟᱡᱽᱱᱤᱛᱤ ᱚᱱᱟ ᱫᱚ ᱟᱹᱰᱤ ᱢᱟᱨᱟᱝ ᱡᱤᱱᱤᱥ ᱠᱟᱱᱟ ᱩᱭᱦᱟᱹᱨ ᱞᱮᱠᱷᱟᱱ᱾ ᱨᱟᱡᱽᱱᱤᱛᱤ ᱫᱚ ᱤᱧᱟᱹᱜ ᱩᱭᱦᱟᱹᱨ ᱛᱮ ᱱᱚᱣᱟ ᱜᱤᱧ ᱢᱮᱱ ᱦᱚᱪᱚᱭᱟ, ᱨᱟᱡᱽᱱᱤᱛᱤ ᱫᱟᱲᱮ ᱛᱮᱜᱮ ᱡᱚᱛᱚ ᱠᱤᱪᱷᱩ ᱦᱩᱭ ᱫᱟᱲᱮᱭᱟᱜᱼᱟ᱾ ᱨᱟᱡᱽᱱᱤᱛᱤ ᱛᱮ ᱟᱫᱚ ᱱᱚᱣᱟ ᱟᱹᱰᱤ ᱢᱟᱨᱟᱝ ᱫᱟᱲᱮ ᱠᱟᱱᱟ᱾ ᱟᱫᱚ ᱨᱟᱡᱽᱱᱤᱛᱤ ᱪᱮᱫ ᱞᱮᱠᱟᱱ ᱦᱚᱲ ᱵᱚ ᱮᱢᱟ ᱠᱚᱣᱟ, ᱚᱠᱟ ᱞᱮᱠᱟᱱ ᱦᱚᱲ ᱨᱟᱡᱽᱱᱤᱛᱤ ᱛᱮᱵᱚ ᱵᱷᱮᱡᱟ ᱠᱚᱣᱟ, ᱚᱱᱟ ᱢᱤᱫᱴᱟᱝ ᱵᱩᱡᱷᱟᱹᱣ ᱫᱚᱨᱠᱟᱨ᱾ ᱨᱟᱢᱟ ᱫᱟᱢᱟ ᱥᱚᱢᱟ ᱵᱟᱢ ᱵᱷᱮᱡᱟ ᱫᱟᱲᱮᱭᱟᱜᱼᱟ᱾ ᱟᱵᱚ ᱛᱤᱸᱜᱩᱱ ᱠᱟᱱᱟ, ᱟᱵᱚ ᱵᱟᱠᱚ ᱮᱢᱟ ᱵᱚᱱᱟ᱾ ᱚᱱᱟ ᱨᱮ ᱟᱹᱰᱤ ᱜᱟᱱ ᱡᱤᱱᱤᱥ ᱢᱮᱱᱟᱜᱼᱟ᱾ ᱴᱟᱠᱟ ᱯᱩᱭᱥᱟᱹ ᱡᱟᱦᱟᱸᱭᱟᱜ ᱰᱷᱮᱨ, ᱯᱟᱨᱴᱤ ᱦᱚᱲ ᱢᱮᱱᱟᱜ ᱠᱚᱣᱟ, ᱤᱛᱭᱟᱫᱤ ᱤᱛᱭᱟᱫᱤ ᱟᱹᱰᱤ ᱜᱟᱱ ᱡᱤᱱᱤᱥ᱾ ᱟᱫᱚ ᱚᱠᱟ ᱞᱮᱠᱟᱱ ᱦᱚᱲ ᱟᱵᱚ ᱚᱸᱰᱮ ᱵᱚ ᱵᱷᱮᱡᱟ ᱞᱮᱠᱚ ᱠᱷᱟᱱ ᱟᱵᱚᱣᱟᱜ ᱯᱷᱟᱭᱫᱟ ᱦᱩᱭᱩᱜᱼᱟ, ᱱᱚᱣᱟ ᱦᱚᱲ ᱠᱚ ᱵᱩᱡᱷᱟᱹᱣ ᱦᱚᱪᱚ ᱫᱚᱨᱠᱟᱨ᱾ ᱛᱚᱵᱮ ᱮᱱᱟᱝ ᱢᱤᱫᱴᱟᱝ ᱨᱟᱡᱽᱱᱤᱛᱤ ᱦᱚᱲᱮ ᱵᱟᱪᱷᱟᱣ ᱫᱟᱲᱮᱭᱟᱭᱟ ᱴᱷᱤᱠ ᱦᱚᱲ᱾ ᱟᱨ ᱩᱱᱤ ᱦᱚᱲ ᱜᱮ ᱟᱵᱚᱣᱟᱜ ᱠᱟᱛᱷᱟᱭ ᱵᱩᱡᱷᱟᱹᱣ ᱫᱟᱲᱮᱭᱟᱜᱼᱟ, ᱟᱵᱚ ᱡᱩᱲᱩᱭ ᱮᱢ ᱫᱟᱲᱮᱭᱟᱜᱼᱟ᱾ ᱚᱱᱟ ᱛᱮᱜᱮ ᱜᱚᱢᱠᱮ ᱢᱮᱱᱮᱫᱼᱟ, ᱦᱚᱲ ᱡᱩᱢᱤᱫ ᱯᱞᱟᱥ ᱵᱷᱳᱴ ᱡᱩᱢᱤᱫ ᱥᱚᱢᱟᱱ ᱦᱩᱭᱩᱜ ᱠᱟᱱᱟ ᱢᱩᱸᱰᱟᱹ ᱡᱩᱢᱤᱫ᱾ ᱟᱫᱚ ᱦᱚᱲ ᱦᱚᱸ ᱵᱟᱢ ᱡᱩᱢᱤᱫᱮᱭᱟ, ᱵᱷᱳᱴ ᱦᱚᱸ ᱵᱟᱢ ᱡᱩᱢᱤᱫᱟ, ᱮᱱᱠᱷᱟᱱ ᱫᱚ ᱡᱩᱲᱩ ᱫᱚ ᱪᱮᱫ ᱦᱚᱸ ᱵᱟᱹᱱᱩᱜᱼᱟ᱾ ᱚᱱᱮ ᱚᱱᱠᱟ ᱠᱟᱛᱷᱟ᱾ ᱱᱚᱣᱟ ᱠᱚ ᱤᱧᱟᱹᱜ ᱩᱭᱦᱟᱹᱨ ᱛᱮ, ᱢᱟᱱᱮ, ᱵᱩᱡᱷᱟᱹᱣ ᱞᱮᱠᱷᱟᱱ ᱟᱹᱰᱤ ᱵᱷᱟᱹᱜᱤ ᱠᱟᱱᱟ᱾ ᱟᱨ ᱵᱩᱡᱷᱟᱹᱣ ᱦᱚᱸ ᱟᱵᱚ ᱫᱚ ᱵᱟᱵᱚ ᱵᱩᱡᱷᱟᱹᱣ ᱴᱷᱤᱠ ᱫᱟᱲᱮᱭᱟᱜᱼᱟ᱾ ᱜᱚᱢᱠᱮ ᱛᱤᱠᱤᱱ ᱱᱚᱣᱟ ᱪᱮᱛᱟᱱ ᱨᱮ ᱡᱟᱦᱟᱸ ᱞᱮᱠᱟ ᱠᱤᱱ ᱵᱩᱡᱷᱟᱹᱣ ᱟᱠᱟᱫ, ᱵᱟᱰᱟᱭ ᱟᱠᱟᱫ, ᱨᱟᱡᱽᱱᱤᱛᱤ ᱨᱮᱭᱟᱜ ᱠᱷᱮᱞᱳᱰ ᱟᱨ ᱪᱮᱫ ᱞᱮᱠᱟᱛᱮ ᱨᱟᱡᱽᱱᱤᱛᱤ ᱛᱮᱠᱚ ᱦᱤᱡᱩᱜ ᱠᱟᱱᱟ, ᱪᱮᱫ ᱞᱮᱠᱟᱛᱮ ᱵᱟᱝᱟ, ᱱᱤᱛ ᱯᱚᱨᱡᱚᱱᱛᱚ ᱟᱵᱚᱨᱮᱱ ᱦᱚᱲ ᱫᱚ ᱵᱟᱵᱚ ᱵᱟᱰᱟᱭ ᱟᱠᱟᱫ᱾ ᱨᱟᱡᱽᱱᱤᱛᱤ ᱛᱮ ᱥᱮᱱ ᱞᱮᱱᱠᱷᱟᱱ ᱨᱟᱡᱽᱱᱤᱛᱤ ᱢᱟᱫᱽᱫᱷᱚᱢ ᱛᱮᱜᱮ ᱡᱚᱛᱚ ᱠᱤᱪᱷᱩ ᱧᱮᱞ ᱧᱟᱢᱚᱜᱼᱟ᱾ ᱚᱱᱟ ᱠᱚ ᱠᱷᱟᱹᱛᱤᱨ ᱛᱮ ᱠᱷᱟᱱ ᱟᱵᱚ ᱢᱤᱫᱴᱟᱝ ᱵᱮᱥ ᱨᱟᱡᱽᱱᱤᱛᱤ ᱦᱚᱲ ᱵᱟᱪᱷᱟᱣ ᱞᱟᱹᱜᱤᱫ ᱠᱷᱟᱱ ᱟᱹᱛᱩ ᱫᱤᱥᱚᱢ ᱥᱮᱴᱮᱨ ᱠᱟᱛᱮ ᱟᱹᱛᱩ ᱟᱹᱛᱩ ᱢᱟᱹᱡᱷᱤ ᱵᱮᱵᱚᱥᱛᱷᱟ ᱨᱮ ᱵᱟᱝ ᱢᱟᱹᱡᱷᱤ ᱠᱚ ᱢᱮᱱᱟᱜ ᱠᱚᱣᱟ, ᱱᱩᱠᱩ ᱦᱚᱸ ᱟᱵᱚ ᱵᱩᱡᱷᱟᱹᱣ ᱦᱚᱪᱚ ᱫᱚᱨᱠᱟᱨ ᱡᱮ ᱟᱵᱚ ᱫᱚ ᱛᱮᱦᱮᱧ ᱵᱷᱳᱴ ᱡᱩᱫᱤ ᱵᱚ ᱮᱢᱟ, ᱮᱱᱠᱷᱟᱱ ᱟᱵᱚᱭᱤᱡ ᱢᱤᱫᱴᱟᱝ ᱵᱮᱥ ᱦᱚᱲ ᱵᱚ ᱵᱟᱪᱷᱟᱣ, ᱡᱟᱦᱟᱸᱭ ᱡᱤᱱᱤ ᱟᱵᱚᱣᱟᱜ ᱮ ᱠᱟᱹᱢᱤᱭᱟ, ᱟᱵᱚᱣᱟᱜ ᱯᱷᱟᱭᱫᱟᱭ ᱮᱢᱟ ᱵᱚᱱᱟ, ᱟᱵᱚ ᱡᱟᱦᱟᱸ ᱵᱚ ᱧᱟᱢ ᱠᱟᱱᱟ, ᱱᱤᱛᱚᱜ ᱚᱱᱟ ᱡᱤᱱᱤᱥ ᱡᱮᱢᱛᱤ ᱟᱵᱚᱣᱟᱜ ᱟᱥᱮᱢᱵᱞᱤ ᱨᱮ, ᱯᱟᱨᱞᱟᱢᱮᱱᱴ ᱨᱮ ᱢᱮᱱ ᱫᱟᱲᱮᱭᱟᱜ, ᱟᱨ ᱚᱱᱟ ᱡᱩᱲᱩ ᱟᱵᱚ ᱠᱚᱭᱟᱵᱚᱱ, ᱚᱱᱠᱟᱱᱤᱡ ᱦᱚᱲ ᱵᱚ ᱮᱢᱟ᱾ ᱮᱱᱠᱷᱟᱱ ᱚᱱᱟ ᱞᱟᱹᱜᱤᱫ ᱛᱮᱠᱷᱟᱱ ᱪᱮᱫ ᱠᱚ ᱪᱮᱠᱟᱭᱟ? ᱚᱱᱟ ᱞᱟᱹᱜᱤᱫ ᱛᱮᱠᱷᱟᱱ ᱵᱮᱥ ᱦᱚᱲ ᱵᱚ ᱵᱟᱪᱷᱟᱣᱮᱭᱟ᱾ ᱟᱵᱚ ᱦᱚᱸ ᱵᱮᱥ ᱥᱚᱪᱚᱴᱚᱜ ᱫᱚᱨᱠᱟᱨ᱾ ᱟᱵᱚ ᱡᱮ ᱵᱚ ᱟᱹᱠᱷᱨᱤᱧᱚᱜ ᱠᱟᱱᱟ, ᱵᱷᱳᱴ ᱛᱟᱵᱚ ᱵᱚ ᱟᱹᱠᱷᱨᱤᱧᱮᱜᱼᱟ, ᱢᱩᱞᱞᱚᱵᱟᱱ ᱵᱷᱳᱴ ᱛᱮ, ᱟᱹᱰᱤ ᱪᱮ ᱰᱟᱹᱝᱨᱤ ᱵᱤᱞᱟᱹᱛᱤ ᱞᱮ ᱮᱢ ᱧᱚᱜᱟᱜ ᱢᱮᱭᱟ, 2 ᱠᱳᱴᱤ ᱜᱟᱱ, 2 ᱞᱟᱠᱷ ᱴᱟᱠᱟ ᱨᱮᱭᱟᱜ ᱮᱢᱟ, ᱚᱱᱠᱟᱱᱤᱡ ᱛᱮᱜᱮ ᱢᱮᱱᱠᱷᱟᱱ ᱩᱱᱤ ᱫᱚ ᱟᱢ ᱪᱮᱫ ᱮ ᱮᱢᱟᱢᱟ? ᱵᱟᱭ ᱮᱢ ᱫᱟᱲᱮᱭᱟᱢᱟ᱾ ᱱᱚᱜᱼᱚ ᱱᱚᱣᱟ ᱠᱚ ᱟᱵᱚ ᱦᱚᱲ ᱵᱚ ᱵᱩᱡᱷᱟᱹᱣ ᱦᱚᱪᱚ ᱞᱮᱠᱚ ᱠᱷᱟᱱ, ᱮᱱᱠᱷᱟᱱ ᱟᱵᱚᱨᱮᱱ ᱦᱚᱲ ᱡᱟᱦᱟᱸ ᱜᱮᱵᱚ ᱛᱤᱸᱜᱩᱱᱟ ᱨᱟᱡᱽᱱᱤᱛᱤ ᱨᱮ, ᱟᱵᱚ ᱚᱱᱟ ᱡᱩᱲᱩ ᱵᱚ ᱧᱟᱢ ᱫᱟᱲᱮᱭᱟᱜᱼᱟ᱾ ᱛᱮᱬᱩ ᱟᱵᱚᱨᱮᱱ ᱦᱚᱲ ᱪᱮᱫ ᱞᱮᱠᱟ ᱪᱚ ᱵᱚ ᱵᱩᱡᱷᱟᱹᱣ ᱦᱚᱪᱚ ᱠᱚᱣᱟ᱾ ᱱᱚᱣᱟ ᱠᱚ ᱡᱤᱱᱤᱥ ᱫᱚ ᱠᱷᱟᱨᱟᱯ ᱡᱤᱱᱤᱥ ᱠᱟᱱᱟ᱾ ᱟᱵᱚ ᱡᱟᱦᱟᱸ ᱡᱤᱱᱤᱥ ᱜᱮ ᱠᱚ ᱫᱚᱨᱠᱟᱨᱚᱜ ᱠᱟᱱᱟ, ᱚᱱᱟ ᱡᱤᱱᱤᱥ ᱧᱟᱢ ᱞᱟᱹᱜᱤᱫ ᱛᱮ ᱠᱷᱟᱱ ᱟᱵᱚᱣᱟᱜ ᱵᱟᱵᱚ ᱟᱹᱠᱷᱨᱤᱧᱟ᱾ ᱦᱟᱺᱰᱤ ᱯᱟᱹᱨᱣᱟᱹ ᱛᱮ ᱵᱟᱵᱚ ᱟᱹᱠᱷᱨᱤᱧᱟ, ᱵᱟᱵᱚ ᱟᱹᱠᱷᱨᱤᱧᱚᱜᱼᱟ᱾ ᱟᱵᱚ ᱵᱚ ᱵᱟᱲᱟᱭ ᱠᱟᱱ ᱜᱮᱭᱟ, ᱱᱚᱣᱟ ᱫᱚ ᱡᱟᱦᱟᱸᱭ ᱮᱢᱟ ᱵᱚᱱᱟ, ᱩᱱᱤ ᱜᱮ ᱱᱟᱦᱟᱜ ᱵᱚ ᱮᱢᱟᱭᱟ᱾ ᱮᱱᱠᱷᱟᱱ ᱟᱵᱚ ᱡᱩᱫᱤ ᱱᱚᱣᱟ ᱨᱮᱵᱚ ᱟᱹᱠᱷᱨᱤᱧᱚᱜ ᱠᱟᱱᱟ, ᱮᱱᱠᱷᱟᱱ ᱟᱵᱚ ᱡᱟᱦᱟᱸ ᱡᱤᱱᱤᱥ ᱵᱚ ᱫᱚᱨᱠᱟᱨᱚᱜ ᱠᱟᱱᱟ, ᱚᱱᱟ ᱡᱤᱱᱤᱥ ᱵᱟᱵᱚ ᱧᱟᱢ ᱫᱟᱲᱮᱭᱟᱜᱼᱟ᱾ ᱪᱤᱠᱟᱹᱛᱮ ᱩᱱᱤ ᱢᱟᱵᱚ ᱮᱢ ᱴᱷᱤᱠ ᱟᱠᱟᱫᱟ, ᱟᱵᱚ ᱟᱹᱠᱷᱨᱤᱧ ᱟᱠᱟᱱᱟ, ᱩᱱᱤ ᱴᱷᱮᱱ ᱡᱟᱦᱟᱸ ᱚᱱᱟ ᱫᱚ ᱟᱯᱮᱭᱟᱜ ᱠᱟᱛᱷᱟ ᱫᱚ ᱦᱟᱯᱮ ᱛᱟᱭᱚᱢ ᱛᱮᱜᱮᱧ ᱵᱩᱡᱷᱟᱹᱣᱟ᱾ ᱟᱵᱚ ᱦᱚᱲ, ᱴᱷᱤᱠ ᱦᱚᱲ, ᱟᱵᱚᱣᱟᱜ ᱵᱷᱳᱴ ᱵᱟᱵᱚ ᱠᱤᱨᱤᱧᱟ, ᱵᱟᱵᱚ ᱟᱹᱠᱷᱨᱤᱧᱟ, ᱮᱱᱠᱷᱟᱱ ᱫᱚ ᱟᱵᱚᱭᱤᱡ ᱦᱚᱲ ᱱᱤᱦᱟᱹᱛ ᱜᱮ ᱵᱚᱱ ᱮᱢᱟ᱾ ᱟᱨ ᱱᱚᱣᱟ ᱠᱚ ᱥᱩᱫᱷᱟᱹᱨ ᱞᱟᱹᱜᱤᱫ ᱛᱮᱜᱮ ᱤᱧᱟᱹᱜ ᱩᱭᱦᱟᱹᱨ ᱛᱮᱫᱚ ᱟᱵᱚᱨᱮᱱ ᱦᱚᱲ ᱡᱟᱜᱽᱣᱟᱨ ᱠᱚ ᱫᱚᱨᱠᱟᱨ, ᱥᱚᱪᱮᱛᱚᱱ ᱠᱚ ᱫᱚᱨᱠᱟᱨ᱾ ᱛᱚᱵᱮ ᱮᱱᱟᱝ ᱟᱵᱚ ᱥᱟᱞᱟᱜ ᱡᱩᱫᱤ ᱠᱚ ᱢᱮᱥᱟᱜᱼᱟ, ᱥᱚᱢᱟᱡᱽ ᱡᱩᱫᱤ ᱠᱚ ᱵᱚᱫᱚᱞ ᱦᱚᱪᱚ ᱫᱟᱲᱮᱭᱟᱜᱼᱟ, ᱴᱷᱤᱠ ᱦᱚᱨ ᱰᱟᱦᱟᱨ ᱠᱚ ᱟᱹᱜᱩᱭᱟ, ᱮᱱᱠᱷᱟᱱ ᱟᱵᱚᱨᱮᱱ ᱦᱚᱲ ᱴᱷᱤᱠ ᱦᱚᱲ ᱠᱚ ᱵᱟᱪᱷᱟᱣ ᱫᱟᱲᱮᱭᱟᱜᱼᱟ᱾ ᱟᱨ ᱟᱵᱚ ᱜᱮ ᱟᱹᱫᱤᱵᱟᱹᱥᱤ ᱠᱚ ᱫᱚ ᱵᱷᱟᱨᱚᱛ ᱵᱚᱨᱥᱚ ᱨᱮ ᱟᱹᱰᱤ ᱡᱟᱦᱟᱸ ᱜᱮᱵᱚ ᱵᱟᱧᱪᱟᱣ ᱠᱟᱛᱮ ᱵᱚ ᱫᱚᱦᱚ ᱟᱠᱟᱫ ᱠᱚᱣᱟ, ᱯᱚᱞᱤᱴᱤᱠᱟᱞ ᱦᱚᱲ ᱠᱚ, ᱨᱟᱡᱽᱱᱤᱛᱤ ᱦᱚᱲ ᱠᱚ ᱫᱚ ᱟᱹᱫᱤᱵᱟᱹᱥᱤ ᱦᱚᱲ᱾ ᱟᱨ ᱛᱮᱦᱮᱧ ᱦᱚᱸ ᱡᱩᱫᱤ ᱟᱵᱚ ᱟᱹᱫᱤᱵᱟᱹᱥᱤ ᱥᱤᱴ ᱨᱮ ᱡᱟᱦᱟᱸ ᱜᱮ ᱨᱟᱡᱽᱱᱤᱛᱤᱠ ᱦᱚᱲ ᱠᱚ ᱪᱟᱞᱟᱜ ᱠᱟᱱ, ᱩᱱᱠᱩ ᱫᱚ ᱛᱮᱦᱮᱧ ᱟᱵᱚ ᱡᱩᱫᱤ ᱟᱹᱫᱤᱵᱟᱹᱥᱤ ᱥᱟᱨᱴᱤᱯᱷᱤᱠᱮᱴ ᱛᱮ ᱪᱟᱹᱠᱨᱤ ᱵᱚ ᱧᱟᱢ, ᱟᱠᱚ ᱚᱱᱠᱟᱜᱮ ᱟᱹᱫᱤᱵᱟᱹᱥᱤ ᱥᱤᱴ, ᱟᱹᱫᱤᱵᱟᱹᱥᱤ ᱥᱟᱨᱴᱤᱯᱷᱤᱠᱮᱴ ᱛᱮ ᱩᱱᱠᱩ ᱢᱤᱢᱤᱫᱴᱟᱝ ᱥᱤᱴ ᱠᱚ ᱦᱟᱢᱮᱴ ᱠᱟᱱᱟ᱾ ᱩᱱᱠᱩ ᱫᱚ ᱵᱚᱠᱟᱭᱮᱱ, ᱠᱩᱢᱵᱽᱲᱩᱭᱮᱱ, ᱴᱟᱠᱟ ᱡᱟᱦᱟᱸᱭ ᱦᱚᱲᱟᱜ ᱠᱟᱛᱷᱟ ᱫᱚ ᱵᱟᱭ ᱵᱩᱡᱷᱟᱹᱣᱟ, ᱡᱮᱦᱮᱛᱩ ᱚᱱᱟ ᱯᱟᱨᱴᱤ ᱨᱮ ᱪᱟᱞᱟᱣ ᱟᱠᱟᱱᱟᱭ, ᱯᱟᱣᱟᱨ ᱛᱮ ᱧᱟᱢ ᱠᱮᱫᱟ, ᱴᱟᱠᱟ ᱯᱩᱭᱥᱟᱹ ᱛᱮ ᱧᱟᱢ ᱠᱮᱫᱟ, ᱫᱟᱲᱮ ᱦᱮᱡ ᱮᱱᱟ, ᱵᱟᱝ ᱫᱚ ᱩᱱᱤ ᱫᱚ ᱟᱡᱟᱜ ᱠᱟᱛᱷᱟᱭ ᱵᱩᱡᱷᱟᱹᱣᱟ, ᱥᱚᱢᱟᱡᱟᱜ ᱠᱟᱛᱷᱟ ᱫᱚ ᱵᱟᱭ ᱵᱩᱡᱷᱟᱹᱣᱟ᱾ ᱠᱤᱱᱛᱩ ᱡᱚᱛᱚ ᱨᱚᱠᱚᱢ ᱦᱚᱲ ᱜᱮ ᱚᱸᱰᱮ ᱠᱚ ᱛᱤᱸᱜᱩ ᱫᱟᱲᱮᱭᱟᱜᱼᱟ, ᱢᱤᱫᱴᱟᱝ ᱥᱤᱴ ᱨᱮ ᱥᱟᱫᱷᱤᱱ ᱯᱨᱟᱨᱛᱷᱤ ᱦᱚᱸᱭ ᱛᱤᱸᱜᱩ ᱫᱟᱲᱮᱭᱟᱜᱼᱟ, ᱠᱚᱝᱜᱨᱮᱥ ᱦᱚᱸᱭ ᱛᱤᱸᱜᱩ ᱫᱟᱲᱮᱭᱟᱜᱼᱟ, ᱵᱤᱡᱮᱯᱤ ᱦᱚᱸᱭ ᱛᱤᱸᱜᱩ ᱫᱟᱲᱮᱭᱟᱜᱼᱟ, ᱵᱤᱡᱮᱰᱤ ᱦᱚᱸᱭ ᱛᱤᱸᱜᱩ ᱫᱟᱲᱮᱭᱟᱜᱼᱟ, ᱡᱚᱛᱚ ᱨᱚᱠᱚᱢ ᱯᱟᱨᱴᱤ ᱠᱚ ᱛᱤᱸᱜᱩ ᱫᱟᱲᱮᱭᱟᱜᱼᱟ᱾ ᱴᱟᱠᱟ ᱠᱷᱚᱨᱪᱚ ᱠᱟᱛᱮ ᱦᱚᱸᱠᱚ ᱫᱟᱲᱮᱭᱟᱜ ᱠᱟᱱᱟ, ᱵᱟᱝ ᱠᱷᱚᱨᱪᱚ ᱠᱟᱛᱮ ᱦᱚᱸᱠᱚ ᱫᱟᱲᱮᱭᱟᱜ ᱠᱟᱱᱟ᱾ ᱵᱟᱝ ᱠᱷᱚᱨᱪᱚ ᱠᱟᱛᱮ ᱫᱟᱲᱮ ᱫᱚ ᱡᱟᱦᱟᱸ ᱜᱚᱢᱠᱮ ᱛᱤᱠᱤᱱ ᱠᱤᱱ ᱡᱩᱫᱤ ᱟᱵᱚ ᱴᱷᱤᱠ ᱵᱚ ᱵᱩᱡᱷᱟᱹᱣᱟ, ᱦᱚᱲ ᱵᱚ ᱡᱩᱢᱤᱫᱚᱜᱼᱟ ᱟᱨ ᱵᱷᱳᱴ ᱦᱚᱸᱵᱚ ᱡᱩᱢᱤᱫᱟ, ᱤᱱᱟᱹ ᱯᱟᱨᱴᱤ ᱵᱟᱞᱟ ᱦᱚᱸᱵᱚ ᱫᱟᱲᱮ ᱦᱚᱪᱚ ᱫᱟᱲᱮ ᱠᱟᱛᱮ ᱯᱟᱨᱞᱟᱢᱮᱱᱴ ᱨᱮ ᱟᱥᱮᱢᱵᱞᱤ ᱨᱮ ᱟᱵᱚᱣᱟᱜ ᱠᱟᱛᱷᱟ ᱢᱮᱱ ᱫᱟᱲᱮᱭᱟᱜᱼᱟ᱾ ᱟᱨ ᱡᱩᱫᱤ ᱯᱟᱨᱴᱤ ᱠᱚ ᱧᱟᱢ ᱥᱮᱱ ᱠᱚᱣᱟ, ᱮᱱᱠᱷᱟᱱ ᱢᱟ ᱯᱟᱨᱴᱤᱭᱟᱜ ᱜᱮ ᱢᱮᱱᱟᱜᱼᱟ, ᱵᱟᱢ ᱢᱮᱱ ᱫᱟᱲᱮᱭᱟᱜᱼᱟ ᱚᱞ ᱞᱟᱹᱜᱤᱫ᱾ ᱟᱨ ᱚᱸᱰᱮ ᱫᱚ ᱪᱮᱫ ᱮᱢ ᱢᱮᱱᱟ, ᱥᱟᱨᱱᱟ ᱫᱷᱚᱨᱚᱢ ᱮᱢᱟ ᱞᱮᱯᱮ, ᱟᱨ ᱵᱟᱝᱠᱷᱟᱱ ᱫᱚ ᱟᱞᱮ ᱫᱚ ᱵᱷᱟᱥᱟ ᱮᱢᱟ ᱞᱮᱯᱮ, ᱢᱟᱨᱟᱝ ᱵᱩᱨᱩ ᱵᱟᱵᱟ ᱯᱚᱥᱟᱜ ᱞᱮᱯᱮ, ᱟᱢ ᱵᱟᱢ ᱢᱮᱱ ᱫᱟᱲᱮᱭᱟᱜᱼᱟ᱾ ᱟᱠᱚᱭᱤᱡ ᱢᱟᱱᱮ ᱠᱤᱨᱤᱧ ᱦᱚᱲ ᱞᱮᱠᱟ ᱜᱮ ᱛᱟᱦᱮᱸ᱾ ᱟᱨ ᱟᱵᱚ ᱦᱚᱸ ᱚᱱᱠᱟᱱ ᱠᱚ ᱠᱟᱱ ᱜᱮ, ᱩᱱᱠᱩ ᱫᱚ ᱵᱟᱝ ᱮᱢᱟ ᱠᱚᱣᱟ᱾ ᱟᱹᱰᱤ ᱯᱟᱹᱨᱣᱟᱹᱭ ᱮᱢᱟ ᱠᱚᱣᱟ, ᱵᱩᱲᱤᱭᱟᱜ ᱠᱚ᱾ ᱛᱮᱬᱩ ᱟᱵᱚ ᱨᱟᱡᱽᱱᱤᱛᱤᱠ ᱠᱚ ᱵᱟᱪᱷᱟᱣ ᱠᱚ ᱢᱟᱲᱟᱝ ᱨᱮ ᱟᱵᱚᱨᱮᱱ ᱦᱚᱲ ᱠᱚ ᱡᱩᱫᱤ ᱵᱚ ᱡᱩᱢᱤᱫ ᱮᱱᱟ, ᱵᱩᱡᱷᱟᱹᱣ ᱟᱵᱚ, ᱮᱱᱠᱷᱟᱱ ᱠᱚ ᱟᱵᱚ ᱞᱟᱹᱜᱤᱫ ᱛᱮᱠᱚ ᱠᱟᱹᱢᱤ ᱫᱟᱲᱮᱭᱟᱜᱼᱟ᱾ ᱢᱤᱫ ᱦᱚᱲ ᱮᱱᱟ, ᱵᱟᱨ ᱦᱚᱲ ᱮᱱᱟ, ᱟᱵᱚ ᱞᱟᱹᱜᱤᱫ ᱡᱟᱦᱟᱸᱭ ᱢᱮᱱᱟᱜ ᱩᱱᱤ ᱜᱮ ᱨᱟᱡᱽᱱᱤᱛᱤ᱾ ᱞᱮᱠᱤᱱ ᱟᱵᱚ ᱯᱚᱨᱤᱵᱚᱨᱛᱚᱱ ᱪᱮᱫ ᱞᱮᱠᱟᱛᱮ ᱵᱚ ᱟᱹᱜᱩᱭᱟ, ᱚᱱᱟ ᱵᱮᱵᱚᱥᱛᱷᱟ ᱛᱮᱵᱚ ᱥᱮᱴᱮᱨ ᱞᱮᱱᱠᱷᱟᱱ ᱱᱩᱠᱩ ᱜᱮ ᱯᱚᱨᱤᱵᱚᱨᱛᱚᱱ ᱨᱤᱱ ᱦᱚᱲ ᱫᱚ᱾ ᱛᱮᱬᱩ ᱚᱱᱟ ᱯᱚᱨᱤᱵᱚᱨᱛᱚᱱ ᱞᱟᱹᱜᱤᱫ ᱛᱮ ᱠᱷᱟᱱ ᱫᱚ ᱦᱟᱺᱰᱤ ᱠᱷᱚᱱ ᱥᱟᱦᱟᱜᱼᱟ, ᱵᱟᱵᱚ ᱟᱹᱠᱷᱨᱤᱧᱚᱜᱼᱟ, ᱡᱤᱞ ᱪᱟᱠᱷᱱᱟ ᱵᱟᱝᱠᱷᱟᱱ ᱡᱤᱞ ᱞᱮᱴᱚ ᱵᱟᱵᱚ ᱡᱚᱢᱟ᱾ ᱟᱵᱚ ᱡᱟᱦᱟᱸᱭ ᱵᱚ ᱠᱩᱥᱤᱭᱟᱭᱟ, ᱩᱱᱠᱩ ᱨᱮ ᱫᱩᱲᱩᱵ ᱠᱟᱛᱮ ᱵᱚ ᱵᱤᱪᱟᱹᱨ ᱜᱚᱴᱟ, ᱟᱵᱚ ᱱᱩᱭ ᱦᱚᱲ ᱟᱵᱚ ᱞᱟᱹᱜᱤᱫ ᱮ ᱠᱟᱹᱢᱤᱭᱟ᱾ ᱮᱱᱠᱷᱟᱱ ᱜᱚᱴᱟ ᱜᱮ ᱡᱩᱫᱤ ᱱᱚᱣᱟ ᱪᱤᱱᱛᱟᱹ ᱫᱷᱟᱨᱟ ᱵᱚ ᱟᱹᱜᱩᱭᱟ, ᱮᱱᱠᱷᱟᱱ ᱵᱚ ᱵᱚᱫᱚᱞ ᱫᱟᱲᱮᱭᱟᱜᱼᱟ, ᱟᱨ ᱵᱚᱫᱚᱞᱚᱜᱼᱟ, ᱟᱨ ᱵᱟᱧᱪᱟᱣ ᱫᱚᱵᱚ ᱛᱟᱦᱮᱱᱟ᱾ ᱤᱧᱟᱹᱜ ᱩᱭᱦᱟᱹᱨ ᱫᱚ ᱱᱚᱜᱼᱚ ᱱᱚᱝᱠᱟ ᱡᱩᱫᱤ ᱵᱚᱱ ᱠᱟᱹᱢᱤᱭᱟ, ᱮᱱᱠᱷᱟᱱ ᱫᱚ ᱟᱵᱚᱨᱮᱱ ᱦᱚᱲ ᱵᱚ ᱫᱟᱲᱮ ᱦᱚᱪᱚ ᱫᱟᱲᱮᱭᱟᱠᱚᱣᱟ ᱟᱨ ᱨᱟᱡᱽᱱᱤᱛᱤ ᱨᱮᱵᱚ ᱤᱫᱤ ᱫᱟᱲᱮᱭᱟᱠᱚᱣᱟ᱾ ᱨᱟᱡᱽᱱᱤᱛᱤ ᱨᱮᱜᱮ ᱡᱚᱛᱚ ᱠᱤᱪᱷᱩ ᱢᱮᱱᱟᱜᱼᱟ᱾ ᱟᱥᱮᱢᱵᱞᱤ ᱯᱟᱨᱞᱟᱢᱮᱱᱴ ᱨᱮᱜᱮ ᱡᱚᱛᱚ ᱠᱤᱪᱷᱩ ᱵᱚᱱ ᱧᱟᱢ ᱫᱟᱲᱮᱭᱟᱜᱼᱟ᱾ ᱚᱸᱰᱮ ᱜᱮ ᱟᱹᱭᱤᱱ ᱦᱚᱸ ᱵᱮᱱᱟᱣᱟ, ᱚᱸᱰᱮ ᱜᱮ ᱡᱩᱨᱤ ᱵᱮᱱᱟᱣᱟ᱾ ᱟᱫᱚ ᱱᱚᱜᱼᱚ ᱱᱚᱣᱟ ᱠᱚ ᱡᱤᱱᱤᱥ ᱠᱷᱟᱹᱛᱤᱨ ᱛᱮ ᱟᱵᱚ ᱫᱤᱥᱚᱢ ᱨᱮ ᱥᱮᱴᱮᱨ ᱠᱟᱛᱮ ᱟᱵᱚᱣᱟᱜ ᱯᱨᱚᱪᱟᱨ ᱯᱨᱚᱥᱟᱨ ᱠᱟᱛᱮ ᱦᱚᱲ ᱵᱩᱡᱷᱟᱹᱣ ᱦᱚᱪᱚ ᱫᱟᱲᱮ ᱠᱟᱛᱮ ᱟᱵᱚ ᱡᱩᱫᱤ ᱵᱚ ᱠᱩᱨᱩᱢᱩᱴᱩᱭᱟ, ᱮᱱᱠᱷᱟᱱ ᱫᱚ ᱱᱚᱣᱟ ᱦᱩᱭ ᱫᱟᱲᱮᱭᱟᱜᱼᱟ᱾ ᱩᱫᱟᱦᱚᱨᱚᱱ ᱥᱚᱨᱩᱯ ᱟᱵᱚ ᱥᱟᱨᱟ ᱞᱮᱛᱟᱲ ᱜᱮᱵᱚᱱ ᱢᱮᱱᱮᱫᱼᱟ, ᱵᱚᱱ ᱧᱮᱞᱮᱫᱼᱟ ᱵᱚᱱ, ᱱᱚᱜᱼᱚᱭ ᱵᱚᱱ ᱧᱮᱞ ᱠᱮᱫᱟ᱾ ᱡᱚᱭᱨᱟᱢ ᱢᱟᱦᱟᱱᱛᱚ ᱩᱱᱠᱩ ᱟᱠᱚ ᱥᱚᱢᱟᱡᱽ ᱮ ᱜᱚᱲᱚᱣᱟᱜ ᱛᱮᱭᱟ ᱟᱨ ᱟᱠᱚ ᱢᱤᱫ ᱦᱚᱲ ᱠᱚ ᱵᱮᱱᱟᱣ ᱟᱠᱟᱫ᱾ ᱚᱱᱠᱟᱜᱮ ᱡᱩᱫᱤ ᱟᱵᱚ ᱦᱚᱸ ᱩᱱᱠᱩ ᱧᱮᱞ ᱠᱟᱛᱮ ᱚᱱᱟ ᱯᱨᱚᱥᱮᱥ ᱛᱮᱜᱮ ᱛᱮᱦᱮᱧ ᱡᱩᱫᱤ ᱟᱵᱚ ᱵᱚ ᱵᱩᱡᱷᱟᱹᱣ ᱦᱚᱪᱚ ᱫᱟᱲᱮᱭᱟᱠᱚᱣᱟ, ᱟᱵᱚᱣᱟᱜ ᱫᱷᱚᱨᱚᱢ ᱫᱚᱨᱠᱟᱨ, ᱟᱵᱚᱣᱟᱜ ᱵᱷᱟᱥᱟ ᱫᱚᱨᱠᱟᱨ, ᱢᱟᱨᱟᱝ ᱵᱩᱨᱩ ᱣᱟᱯᱚᱥ ᱫᱚᱨᱠᱟᱨ, ᱟᱨ ᱟᱵᱚ ᱱᱚᱣᱟ ᱢᱟᱹᱡᱷᱤ ᱵᱮᱵᱚᱥᱛᱷᱟ ᱨᱮ ᱯᱚᱨᱤᱵᱚᱨᱛᱚᱱ ᱫᱚᱨᱠᱟᱨ, ᱱᱚᱜᱼᱚ ᱱᱚᱣᱟ ᱠᱚ ᱵᱚᱱ ᱵᱩᱡᱷᱟᱹᱣ ᱦᱚᱪᱚ ᱫᱟᱲᱮᱭᱟᱠᱚ ᱠᱷᱟᱱ ᱟᱵᱚᱨᱮᱱ ᱦᱚᱲ ᱨᱟᱡᱽᱱᱤᱛᱤᱠ ᱠᱷᱮᱛᱨᱚ ᱨᱮᱦᱚᱸ ᱵᱮᱥ ᱦᱚᱲ ᱵᱚ ᱵᱷᱮᱡᱟ ᱫᱟᱲᱮᱭᱟᱠᱚᱣᱟ, ᱵᱟᱝ ᱚᱱᱱᱟᱱᱱᱚ ᱠᱷᱮᱛᱨᱚ ᱨᱮᱦᱚᱸ ᱡᱚᱛᱚ ᱠᱤᱪᱷᱩ ᱯᱚᱨᱤᱵᱚᱨᱛᱚᱱ᱾ ᱟᱫᱚ ᱱᱚᱜᱼᱚ ᱱᱚᱣᱟ ᱜᱮ ᱤᱧᱟᱹᱜ ᱩᱭᱦᱟᱹᱨ ᱛᱟᱦᱮᱸ ᱠᱟᱱ ᱛᱤᱧᱟᱹ, ᱱᱚᱣᱟ ᱪᱮᱛᱟᱱ ᱨᱮ ᱱᱚᱝᱠᱟᱧ ᱢᱮᱱ ᱠᱮᱭᱟ ᱛᱟᱵᱚ᱾ ᱟᱨ ᱫᱤᱛᱤᱭᱚ ᱠᱟᱛᱷᱟ ᱫᱚᱧ ᱢᱮᱱᱟ, ᱛᱮᱦᱮᱧ ᱩᱲᱤᱥᱥᱟ ᱨᱮᱫᱚ ᱢᱟᱱᱮ ᱮᱯᱨᱤᱞ 1 ᱠᱟᱱᱟ, ᱩᱛᱠᱚᱞ ᱫᱤᱵᱚᱥ ᱠᱚ ᱢᱮᱛᱟᱜ ᱠᱟᱱᱟ᱾ ᱛᱮᱦᱮᱧ ᱫᱚ ᱥᱚᱛᱚᱱᱛᱨᱚ ᱩᱲᱤᱥᱥᱟ ᱯᱨᱚᱫᱮᱥ ᱨᱮᱫᱚ ᱪᱷᱩᱴᱤ ᱢᱮᱱᱟᱜᱼᱟ, ᱛᱟᱦᱮᱸ ᱠᱟᱱᱟ᱾ ᱟᱫᱚ ᱱᱚᱣᱟ ᱫᱚ ᱦᱩᱭᱩᱜ ᱠᱟᱱᱟ 1936 ᱢᱚᱥᱤᱦᱟ ᱮᱯᱨᱤᱞ 1 ᱛᱟᱹᱨᱤᱠᱷ ᱵᱷᱟᱥᱟ ᱵᱷᱤᱛᱛᱤᱠ ᱦᱤᱥᱟᱹᱵ ᱛᱮ ᱥᱚᱛᱚᱱᱛᱨᱚ ᱨᱟᱡᱽᱡᱚᱭ ᱧᱟᱢ ᱞᱮᱫᱼᱟ᱾ ᱧᱟᱢ ᱞᱮᱫ ᱠᱷᱟᱹᱛᱤᱨ ᱛᱮ ᱛᱮᱦᱮᱧ ᱫᱚ ᱚᱱᱟ ᱩᱭᱦᱟᱹᱨ ᱞᱟᱹᱜᱤᱫ ᱛᱮ ᱛᱮᱦᱮᱧ ᱫᱚ ᱢᱟᱱᱮ ᱩᱛᱠᱚᱞ ᱫᱤᱵᱚᱥ, ᱳᱰᱤᱥᱟ ᱨᱮᱭᱟᱜ ᱫᱤᱵᱚᱥ ᱢᱮᱱᱛᱮ ᱛᱮᱦᱮᱧ ᱥᱟᱫᱷᱤᱱ ᱠᱚ ᱧᱟᱢ ᱟᱠᱟᱫ ᱥᱚᱢᱯᱩᱨᱱᱚ ᱵᱷᱟᱵᱮ ᱟᱠᱚᱣᱟᱜ ᱱᱤᱡᱚᱨ ᱵᱷᱟᱥᱟ ᱵᱷᱤᱛᱛᱤᱠ ᱨᱟᱡᱽᱡᱚ ᱠᱚ ᱧᱟᱢ ᱟᱠᱟᱫ ᱠᱷᱟᱹᱛᱤᱨ ᱛᱮ ᱚᱱᱟ ᱩᱭᱦᱟᱹᱨ ᱫᱚᱦᱚ ᱞᱟᱹᱜᱤᱫ ᱛᱮ ᱛᱮᱦᱮᱧ ᱫᱚ ᱨᱟᱡᱽ ᱨᱮ ᱢᱤᱫᱴᱟᱝ ᱪᱷᱩᱴᱤ ᱥᱚᱨᱠᱟᱨ ᱮ ᱮᱢᱟ᱾ ᱛᱮᱦᱮᱧ ᱫᱚ ᱟᱹᱰᱤ ᱜᱟᱱ ᱱᱚᱰᱮ ᱫᱚ ᱳᱰᱤᱥᱟ ᱨᱮᱭᱟᱜ ᱨᱟᱡᱽᱜᱟᱲ ᱵᱷᱩᱵᱽᱱᱮᱥᱚᱨ ᱨᱮᱫᱚ ᱟᱹᱰᱤ ᱢᱟᱨᱟᱝ ᱛᱮᱦᱮᱧ ᱫᱚ ᱯᱚᱨᱚᱵᱽ ᱞᱮᱠᱟ ᱛᱮᱦᱮᱧ ᱫᱚ ᱚᱵᱡᱟᱨᱵᱷ ᱦᱩᱭᱩᱜ ᱠᱟᱱᱟ, ᱱᱤᱛ ᱦᱚᱸ ᱪᱟᱹᱞᱩ ᱟᱠᱟᱱᱟ᱾ ᱛᱮᱬᱩ ᱚᱱᱟ ᱤᱧᱟᱹᱜ ᱢᱮᱱ ᱨᱮᱭᱟᱜ ᱛᱟᱛᱯᱚᱨᱡᱚ ᱱᱚᱣᱟ, ᱜᱚᱢᱠᱮ ᱛᱤᱠᱤᱱ ᱛᱮᱦᱮᱧ ᱡᱟᱦᱟᱸ ᱠᱤᱱ ᱢᱮᱱ ᱟᱠᱟᱫ ᱚᱥᱴᱚᱢ ᱚᱱᱩᱪᱷᱮᱫ ᱨᱮ ᱵᱷᱟᱥᱟ ᱠᱤᱱ ᱥᱟᱹᱢᱤᱞ ᱟᱠᱟᱱᱟ᱾ ᱡᱩᱫᱤ ᱟᱵᱚ ᱛᱮᱦᱮᱧ ᱡᱷᱟᱲᱠᱷᱚᱸᱰ ᱫᱤᱥᱚᱢ ᱵᱚ ᱧᱟᱢ ᱟᱠᱟᱫ, ᱪᱮᱫ ᱞᱮᱠᱟᱛᱮ ᱵᱚ ᱧᱟᱢ ᱟᱠᱟᱫ? ᱟᱹᱫᱤᱵᱟᱹᱥᱤ ᱨᱟᱡᱽ, ᱢᱤᱫᱴᱟᱝ ᱵᱷᱟᱥᱟ ᱵᱷᱤᱛᱛᱤᱠ ᱨᱟᱡᱽᱡᱚ ᱵᱟᱝ ᱟᱹᱫᱤᱵᱟᱹᱥᱤ ᱨᱟᱡᱽᱡᱚ ᱦᱤᱥᱟᱹᱵ ᱛᱮ ᱛᱮᱦᱮᱧ ᱡᱷᱟᱲᱠᱷᱚᱸᱰ ᱫᱤᱥᱚᱢ ᱠᱚ ᱮᱢ ᱟᱠᱟᱫ᱾ ᱚᱱᱟ ᱪᱟᱹᱞᱩ ᱞᱟᱹᱜᱤᱫ ᱛᱮᱠᱷᱟᱱ ᱟᱵᱚ ᱵᱷᱟᱥᱟ ᱵᱷᱤᱛᱛᱤᱠ ᱦᱤᱥᱟᱹᱵ ᱛᱮ ᱛᱮᱦᱮᱧ ᱳᱰᱤᱥᱟᱭ ᱧᱟᱢ ᱠᱮᱜᱼᱟ᱾ ᱵᱮᱝᱜᱚᱞ ᱨᱮ ᱛᱟᱦᱮᱸ ᱠᱟᱱᱟ, ᱵᱤᱦᱟᱨ ᱨᱮ ᱛᱟᱦᱮᱸ ᱠᱟᱱᱟ, ᱱᱚᱛᱮ ᱟᱱᱫᱷᱨᱟ ᱨᱮ ᱛᱟᱦᱮᱸ ᱠᱟᱱᱟ, ᱜᱚᱴᱟ ᱯᱟᱲᱟ ᱠᱷᱚᱱᱟᱜ ᱨᱟᱡᱽ ᱦᱮᱡ ᱮᱱᱟ, ᱡᱟᱦᱟᱸᱭ ᱠᱤ ᱩᱲᱤᱭᱟ ᱵᱷᱟᱥᱟᱵᱷᱟᱥᱤ ᱦᱚᱲ ᱢᱤᱫᱴᱟᱝ ᱨᱟᱡᱽ ᱨᱮᱠᱚ ᱛᱚᱞ ᱮᱱᱛᱮ ᱩᱱᱠᱩᱣᱟᱜ ᱢᱤᱫᱴᱟᱝ ᱨᱟᱡᱽ ᱠᱚ᱾ ᱚᱱᱠᱟᱜᱮ ᱛᱮᱦᱮᱧ ᱟᱵᱚ ᱥᱟᱱᱛᱟᱲ ᱵᱷᱟᱥᱟᱵᱷᱟᱥᱤ ᱦᱚᱲ ᱵᱟᱝ ᱟᱹᱫᱤᱵᱟᱹᱥᱤ ᱦᱚᱲ ᱛᱮᱦᱮᱧ ᱡᱷᱟᱲᱠᱷᱚᱸᱰ ᱫᱤᱥᱚᱢ ᱠᱚ ᱮᱢ ᱟᱠᱟᱫ ᱵᱚᱱᱟ᱾ ᱚᱱᱟ ᱦᱤᱥᱟᱹᱵ ᱛᱮ ᱜᱚᱢᱠᱮ ᱛᱟᱹᱠᱤᱱ ᱠᱩᱨᱩᱢᱩᱴᱩ ᱛᱮ 22 ᱰᱤᱥᱮᱢᱵᱚᱨ 2003 ᱟᱵᱚ ᱥᱚᱛᱚᱱᱛᱨᱚ ᱵᱷᱟᱵᱽ ᱨᱮ ᱚᱥᱴᱚᱢ ᱚᱱᱩᱪᱷᱮᱫ ᱨᱮ ᱵᱷᱟᱥᱟ ᱦᱚᱸ ᱛᱟᱵᱚᱱ ᱥᱟᱹᱢᱤᱞ ᱮᱱᱟ᱾ ᱛᱚ ᱱᱤᱛᱚᱜ ᱫᱚ ᱫᱚᱨᱠᱟᱨ ᱠᱟᱱᱟ ᱩᱲᱤᱥᱥᱟ ᱯᱨᱚᱫᱮᱥ ᱨᱮ ᱡᱟᱦᱟᱸ ᱞᱮᱠᱟ ᱵᱷᱟᱥᱟ ᱵᱷᱤᱛᱛᱤᱠ ᱩᱲᱤᱥᱥᱟ ᱥᱚᱛᱚᱱᱛᱨᱚ ᱠᱟᱛᱮ ᱩᱲᱤᱥᱥᱟ ᱵᱮᱱᱟᱣ ᱮᱱᱟ, ᱟᱵᱚ ᱦᱚᱸ ᱚᱱᱠᱟ ᱜᱮ ᱜᱚᱢᱠᱮ ᱛᱤᱠᱤᱱᱟᱜ ᱟᱹᱭᱩᱨ ᱛᱮ ᱱᱤᱛᱚᱜ ᱚᱱᱟ ᱩᱭᱦᱟᱹᱨ ᱪᱟᱹᱞᱩ ᱟᱠᱟᱱᱟ᱾ ᱛᱮᱦᱮᱧ ᱵᱷᱟᱥᱟ ᱵᱷᱤᱛᱛᱤᱠ ᱡᱷᱟᱲᱠᱷᱚᱸᱰ ᱫᱤᱥᱚᱢ ᱵᱮᱱᱟᱜ ᱢᱟ, ᱵᱷᱟᱥᱟ ᱪᱟᱹᱞᱩᱜ ᱢᱟ, ᱵᱷᱟᱥᱟ ᱞᱟᱹᱜᱩᱜ ᱢᱟ, ᱱᱚᱣᱟ ᱠᱷᱟᱹᱛᱤᱨ ᱛᱮ ᱛᱮᱦᱮᱧ ᱠᱩᱨᱩᱢᱩᱴᱩ ᱜᱚᱢᱠᱮ ᱛᱤᱠᱤᱱᱟᱜ ᱩᱭᱦᱟᱹᱨ ᱛᱮ ᱟᱹᱭᱩᱨ ᱛᱮ ᱛᱮᱦᱮᱧ ᱪᱟᱹᱞᱩ ᱟᱠᱟᱱᱟ᱾ ᱛᱮᱦᱮᱧ ᱡᱩᱫᱤ ᱟᱵᱚ ᱦᱚᱸ ᱚᱱᱠᱟ ᱜᱮ ᱵᱷᱟᱥᱟ ᱵᱚ ᱧᱟᱢ ᱠᱮᱭᱟ, ᱚᱥᱴᱚᱢ ᱚᱱᱩᱪᱷᱮᱫ ᱨᱮ ᱵᱷᱟᱥᱟ ᱛᱟᱵᱚ ᱨᱟᱡᱽ ᱨᱮ ᱪᱮᱫ ᱞᱮᱠᱟ ᱞᱟᱹᱜᱩᱜᱼᱟ, ᱚᱱᱟ ᱡᱚᱛᱚ ᱜᱮ ᱠᱩᱨᱩᱢᱩᱴᱩ ᱫᱚᱨᱠᱟᱨ᱾ ᱛᱮᱦᱮᱧ ᱡᱩᱫᱤ ᱟᱵᱚᱣᱟᱜ ᱵᱷᱟᱥᱟ ᱞᱟᱹᱜᱩ ᱞᱮᱱᱠᱷᱟᱱ, ᱳᱰᱤᱥᱟ ᱨᱮ ᱡᱟᱦᱟᱸ ᱞᱮᱠᱟ ᱩᱛᱠᱚᱲ ᱫᱤᱵᱚᱥ ᱪᱟᱹᱞᱩ ᱟᱠᱟᱱᱟ, ᱡᱷᱟᱲᱠᱷᱚᱸᱰ ᱨᱮ ᱚᱱᱠᱟ ᱫᱤᱵᱚᱥ ᱪᱟᱹᱞᱩ᱾ ᱟᱞᱮᱭᱟᱜ ᱫᱤᱥᱚᱢ ᱨᱮ ᱟᱞᱮᱭᱟᱜ ᱨᱟᱡᱽ ᱵᱚ ᱢᱮᱱᱮᱜᱼᱟ, ᱢᱮᱱ ᱜᱮᱠᱚ ᱢᱮᱱᱮᱜᱼᱟ, ᱞᱮᱠᱤᱱ ᱱᱚᱣᱟ ᱞᱟᱹᱜᱤᱫ ᱫᱚ ᱵᱟᱝ᱾ ᱛᱮᱦᱮᱧ ᱡᱩᱫᱤ ᱛᱮᱦᱮᱧ ᱦᱮᱸ, ᱦᱮᱞᱳ, ᱟᱸᱡᱚᱢᱚᱜ ᱠᱟᱱᱟ? ᱦᱮᱸ, ᱛᱮᱦᱮᱧ ᱡᱩᱫᱤ ᱟᱵᱚ ᱚᱱᱟ ᱟᱵᱚ ᱠᱩᱨᱩᱢᱩᱴᱩ ᱨᱮᱵᱚ ᱪᱷᱩᱴᱟᱹᱣᱟ, ᱮᱱᱠᱷᱟᱱ ᱫᱚ ᱟᱵᱚ ᱦᱚᱸ ᱩᱲᱤᱥᱥᱟ ᱫᱤᱥᱚᱢ ᱞᱮᱠᱟᱜᱮ ᱟᱵᱚᱣᱟᱜ ᱨᱟᱡᱽ ᱨᱮ ᱟᱵᱚᱣᱟᱜ ᱵᱷᱟᱥᱟ ᱵᱚ ᱯᱟᱞᱚᱱ ᱫᱟᱲᱮᱭᱟᱜᱼᱟ᱾ ᱟᱫᱚ ᱟᱵᱚ ᱦᱚᱸ ᱚᱱᱟ ᱠᱩᱨᱩᱢᱩᱴᱩ ᱪᱷᱩᱴᱟᱹᱣ ᱫᱚᱨᱠᱟᱨ ᱦᱩᱭᱩᱜ ᱠᱟᱱᱟ᱾ ᱚᱱᱟ ᱦᱤᱥᱟᱹᱵ ᱛᱮ ᱟᱵᱚ ᱦᱚᱸ ᱠᱩᱨᱩᱢᱩᱴᱩ ᱫᱚ ᱫᱚᱨᱠᱟᱨ ᱠᱟᱱ ᱜᱮᱭᱟ᱾ ᱚᱱᱮ ᱚᱱᱠᱟ ᱠᱟᱛᱷᱟ ᱱᱤᱛᱚᱜ ᱪᱟᱹᱞᱩ ᱟᱠᱟᱱᱟ᱾ ᱳᱰᱤᱥᱟ ᱫᱤᱥᱚᱢ ᱨᱮᱦᱚᱸ ᱛᱟᱵᱚ ᱛᱮᱦᱮᱧ ᱫᱚ ᱯᱩᱨᱟᱹ ᱯᱟᱨᱟᱵᱽ ᱞᱮᱠᱟ ᱛᱮᱦᱮᱧ ᱫᱚᱠᱚ ᱢᱟᱱᱟᱣᱮᱫᱼᱟ᱾ ᱟᱫᱚ ᱚᱱᱟᱛᱮ ᱱᱚᱰᱮᱱᱟᱜ ᱩᱭᱦᱟᱹᱨ ᱠᱟᱛᱮ ᱛᱮᱦᱮᱧ ᱜᱚᱢᱠᱮ ᱛᱤᱠᱤᱱᱟᱜ ᱟᱹᱭᱩᱨ ᱛᱮ ᱡᱟᱦᱟᱸ ᱠᱟᱹᱢᱤ ᱦᱚᱨᱟ ᱪᱟᱹᱞᱩ ᱟᱠᱟᱱᱟ, ᱵᱷᱟᱥᱟ ᱯᱨᱚᱪᱚᱞᱚᱱ ᱠᱷᱟᱹᱛᱤᱨ ᱛᱮ ᱡᱷᱟᱲᱠᱷᱚᱸᱰ ᱫᱤᱥᱚᱢ ᱨᱮ ᱯᱨᱚᱛᱷᱚᱢ ᱵᱷᱟᱥᱟ ᱵᱚ ᱞᱟᱹᱜᱩ ᱦᱚᱪᱚᱭᱟ, ᱚᱱᱟᱜᱤᱧ ᱩᱭᱦᱟᱹᱨ ᱠᱮᱫ ᱛᱮ ᱛᱮᱦᱮᱧ ᱢᱤᱫ ᱵᱟᱨ ᱯᱚᱫ ᱠᱟᱛᱷᱟ ᱛᱟᱵᱚᱧ ᱢᱮᱱ ᱠᱮᱜᱼᱟ ᱡᱮ ᱟᱵᱚ ᱦᱚᱸ ᱡᱚᱛᱚ ᱜᱟᱶᱛᱟ, ᱡᱚᱛᱚ ᱦᱚᱲ ᱛᱮᱦᱮᱧ ᱡᱩᱫᱤ ᱱᱚᱣᱟ ᱠᱟᱛᱷᱟ ᱜᱮᱵᱚ ᱩᱭᱦᱟᱹᱨᱟ, ᱮᱱᱠᱷᱟᱱ ᱫᱚ ᱱᱤᱥᱪᱤᱱᱛᱚ ᱵᱷᱟᱵᱽ ᱨᱮ ᱡᱷᱟᱲᱠᱷᱚᱸᱰ ᱫᱤᱥᱚᱢ ᱨᱮᱦᱚᱸ ᱵᱷᱟᱥᱟ ᱫᱚ ᱯᱨᱚᱪᱚᱞᱚᱱ ᱦᱩᱭ ᱫᱟᱲᱮᱭᱟᱜᱼᱟ᱾ ᱟᱨ ᱪᱤᱠᱤ ᱠᱷᱟᱹᱛᱤᱨ ᱛᱮᱜᱮ ᱡᱟᱦᱟᱸ ᱵᱚ ᱪᱷᱩᱴᱟᱹᱣ ᱟᱠᱟᱱᱟ, ᱪᱤᱠᱤ ᱫᱚ ᱚᱴᱳᱢᱮᱴᱤᱠ ᱵᱟᱧᱪᱟᱣᱟ, ᱵᱷᱟᱥᱟ ᱡᱩᱫᱤ ᱡᱷᱟᱲᱠᱷᱚᱸᱰ ᱫᱤᱥᱚᱢ ᱨᱮ ᱵᱟᱧᱪᱟᱣᱟ᱾ ᱟᱫᱚ ᱜᱚᱢᱠᱮ, ᱢᱟ ᱡᱟᱦᱟᱸ ᱞᱤᱧ ᱩᱭᱦᱟᱹᱨ ᱞᱮᱫ ᱛᱟᱦᱮᱸᱫ ᱚᱱᱟᱞᱤᱧ ᱢᱮᱱ ᱠᱮᱜᱼᱟ᱾ ᱚᱱᱟ ᱦᱤᱥᱟᱹᱵ ᱛᱮ ᱟᱹᱞᱤᱧᱟᱜ ᱫᱚ ᱱᱟᱜ ᱠᱟᱛᱷᱟ ᱱᱚᱰᱮ ᱜᱮᱞᱤᱧ ᱰᱩᱜᱤᱭᱮᱜᱼᱟ᱾ ᱢᱟ ᱡᱟᱦᱟᱸ ᱜᱮᱵᱚ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱰᱟᱢ ᱥᱟᱶᱛᱮ ᱡᱚᱛᱚ ᱠᱚᱜᱮ ᱢᱩᱪᱟᱹᱫ ᱨᱮ ᱟᱹᱞᱤᱧᱟᱜ ᱥᱤᱸᱜᱟᱹᱲ ᱥᱤᱸᱜᱟᱹᱲ ᱡᱚᱦᱟᱨ ᱪᱟᱞ ᱠᱟᱛᱮᱫ ᱱᱚᱰᱮ ᱜᱮᱞᱤᱧ ᱰᱩᱜᱤ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱱᱚᱣᱟᱠᱷᱟᱞᱤ ᱵᱞᱚᱠ ᱠᱚᱢᱚᱞᱤᱠᱟᱯᱩᱨ ᱴᱨᱟᱭᱵᱟᱞ ᱮᱥᱳᱥᱤᱭᱮᱥᱚᱱ ᱠᱟᱹᱢᱤ ᱠᱟᱱᱟ᱾ ᱦᱚᱞᱟᱱᱟᱜ ᱡᱟᱦᱟᱸ ᱵᱤᱥᱚᱭ ᱪᱮᱛᱟᱱ ᱛᱮᱦᱮᱧ ᱜᱟᱞᱢᱟᱨᱟᱣ ᱟᱠᱟᱱᱟ, ᱜᱚᱢᱠᱮ ᱨᱚᱲ ᱞᱮᱫᱟᱭ ᱡᱮ ᱨᱟᱡᱽᱱᱤᱛᱤ ᱤᱫᱤ ᱠᱟᱛᱮ ᱟᱵᱚᱣᱟᱜ ᱥᱚᱢᱟᱡᱽ ᱨᱮ ᱡᱟᱦᱟᱸ ᱱᱤᱛ ᱟᱨ ᱯᱚᱨᱮ ᱵᱟᱭ ᱪᱤᱱᱛᱟᱹᱜ ᱜᱮᱭᱟ, ᱚᱱᱟ ᱪᱮᱛᱟᱱ ᱟᱵᱚ ᱵᱚ ᱛᱮᱦᱮᱧ ᱵᱚ ᱪᱚᱨᱪᱟᱭᱟ ᱛᱮᱦᱮᱧᱟᱜ ᱡᱩᱢ ᱢᱤᱴᱤᱝ ᱨᱮ᱾ ᱛᱚ ᱟᱹᱰᱤ ᱟᱹᱰᱤᱜᱟᱱ ᱜᱚᱢᱠᱮ ᱡᱚᱲᱟᱣ ᱟᱠᱟᱱ ᱜᱮᱭᱟ, ᱢᱮᱱᱠᱷᱟᱱ ᱱᱚᱰᱮ ᱚᱱᱟ ᱪᱮᱛᱟᱱ ᱡᱟᱦᱟᱸ ᱨᱚᱲ ᱛᱮᱦᱮᱧᱟᱜ ᱫᱚᱨᱠᱟᱨ, ᱚᱱᱠᱟ ᱵᱟᱭ ᱫᱤᱥᱟᱹᱜ ᱠᱟᱱᱟ᱾ ᱡᱚᱛᱚ ᱦᱚᱲ ᱵᱟᱵᱚ ᱨᱚᱲ ᱮᱫᱟ, ᱦᱚᱲ ᱢᱟᱵᱚ ᱢᱤᱫ ᱵᱟᱨ ᱦᱚᱲ ᱥᱟᱸᱜᱮ ᱢᱮᱱᱟᱜ ᱵᱚᱱᱟ, ᱵᱟᱵᱚ ᱨᱚᱲ ᱞᱮᱠᱷᱟᱡ ᱢᱟ ᱪᱮᱫ ᱞᱮᱠᱟᱛᱮ ᱦᱩᱭᱩᱜᱼᱟ? ᱮᱱᱛᱮ ᱨᱮᱦᱚᱸ ᱱᱚᱣᱟ ᱤᱫᱤ ᱠᱟᱛᱮ ᱟᱹᱞᱤᱧ ᱦᱚᱸ ᱢᱤᱫ ᱵᱟᱨ ᱠᱟᱛᱷᱟ ᱵᱤᱪᱟᱹᱨ ᱞᱮᱠᱟᱛᱮᱞᱤᱧ ᱥᱟᱢᱟᱝᱟ᱾ ᱟᱪᱪᱷᱟ, ᱰᱚᱠᱴᱚᱨ ᱥᱚᱢᱟᱭ ᱜᱚᱢᱠᱮ ᱨᱚᱲ ᱞᱮᱫᱟ ᱥᱮ ᱪᱮᱫ? ᱦᱳᱭ, ᱟᱫᱚ ᱡᱟᱦᱟᱸᱭ ᱜᱮᱵᱚ ᱨᱚᱲ ᱠᱷᱟᱱ ᱢᱟᱭᱤᱠ ᱠᱚ ᱠᱷᱩᱞᱟᱹᱣ ᱫᱟᱲᱮᱭᱟᱜᱼᱟ᱾ ᱟᱨ ᱚᱱᱟ ᱵᱤᱥᱚᱭ ᱪᱮᱛᱟᱱ ᱡᱟᱦᱟᱸ ᱦᱚᱞᱟ ᱜᱚᱢᱠᱮ ᱨᱚᱲ ᱞᱮᱫ ᱜᱮᱭᱟᱭ ᱡᱮ ᱨᱟᱡᱽᱱᱤᱛᱤ ᱪᱮᱫ ᱞᱮᱠᱟᱛᱮ ᱟᱵᱚᱣᱟᱜ ᱥᱚᱢᱟᱡᱽ ᱨᱮ ᱱᱚᱣᱟ ᱟᱵᱚᱣᱟᱜ ᱵᱤᱪᱟᱹᱨ ᱞᱮᱠᱟᱛᱮ ᱪᱮᱫ ᱞᱮᱠᱟᱛᱮ ᱵᱚ ᱟᱹᱜᱩ ᱠᱚᱣᱟ, ᱵᱤᱪᱟᱹᱨ, ᱟᱛᱳ ᱡᱟᱠᱟᱛ, ᱨᱟᱡᱽᱱᱤᱛᱤ, ᱥᱚᱢᱟᱡᱽ, ᱱᱚᱣᱟ ᱠᱚ ᱜᱟᱞᱢᱟᱨᱟᱣ᱾ ᱡᱟᱦᱟᱸᱭ ᱜᱮᱵᱚ ᱨᱚᱲ ᱠᱷᱟᱱ ᱱᱤᱛ ᱨᱚᱲ ᱫᱟᱲᱮᱭᱟᱜᱼᱟ ᱵᱚ᱾ ᱜᱚᱢᱠᱮ ᱡᱚᱦᱟᱨ ᱜᱮ, ᱤᱧ ᱢᱟᱱᱤᱠ ᱵᱟᱥᱠᱮ, ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱠᱷᱚᱱᱤᱧ ᱨᱚᱲ ᱮᱫᱟ ᱱᱤᱭᱟᱹ᱾ ᱜᱚᱢᱠᱮ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱡᱩᱢ ᱢᱤᱴᱤᱝ ᱨᱮ ᱥᱮᱞᱮᱫ ᱟᱠᱟᱱ ᱜᱚᱢᱠᱮ ᱥᱟᱞᱟᱜ ᱛᱮ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱛᱚᱨᱚᱯ ᱠᱷᱚᱱ ᱛᱟᱦᱮᱸᱭᱮᱱᱟ ᱡᱚᱦᱟᱨ᱾ ᱤᱧ ᱢᱟᱱᱤᱠ ᱵᱟᱥᱠᱮ, ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ᱾ ᱜᱚᱢᱠᱮ, ᱛᱮᱦᱮᱧ ᱟᱞᱮ ᱚᱱᱟ ᱫᱟᱥᱯᱩᱨ ᱰᱤᱭᱩᱴᱤ ᱪᱟᱞᱟᱣ ᱠᱟᱱᱟ, ᱢᱤᱫᱴᱟᱝ ᱥᱟᱵ ᱤᱱᱥᱯᱮᱠᱴᱚᱨ ᱢᱮᱱᱟᱭᱟ ᱱᱤᱭᱟᱹ᱾ ᱟᱨ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱤᱪᱷᱩ ᱜᱟᱱ ᱢᱮᱱᱟᱜ ᱠᱚᱣᱟ ᱱᱤᱭᱟᱹ᱾ ᱚᱸᱰᱮ ᱞᱚ ᱮᱱᱰ ᱚᱨᱰᱟᱨ ᱯᱨᱚᱵᱞᱮᱢ ᱦᱩᱭᱩᱜ ᱠᱟᱱᱟ ᱡᱮ ᱦᱤᱱᱫᱩ ᱢᱩᱥᱞᱤᱢ ᱢᱤᱫᱴᱟᱝ ᱨᱟᱭᱤᱴ ᱪᱟᱞᱟᱜ ᱠᱟᱱᱟ ᱱᱤᱭᱟᱹ, ᱢᱟᱱᱮ ᱢᱟᱞᱫᱟ ᱨᱮᱱᱟᱜ ᱜᱷᱚᱴᱚᱱᱟ ᱠᱷᱟᱹᱛᱤᱨ ᱛᱮ᱾ ᱟᱫᱚ ᱩᱱᱤ ᱥᱟᱵ ᱤᱱᱥᱯᱮᱠᱴᱚᱨ ᱱᱚᱣᱟ ᱜᱤᱧ ᱵᱩᱡᱷᱟᱹᱣ ᱠᱮᱫᱮᱭᱟ ᱱᱤᱭᱟᱹ, ᱟᱵᱚ ᱛᱤᱱ ᱯᱷᱚᱸᱴ ᱥᱮᱫ ᱨᱟᱡᱽᱱᱤᱛᱤ ᱥᱚᱢᱵᱚᱱᱫᱷᱮ ᱟᱵᱚ ᱚᱵᱷᱤᱜᱽᱜᱚᱛᱟ ᱵᱟᱝ ᱛᱟᱦᱮᱱ ᱛᱟᱵᱚᱱᱟ ᱱᱤᱭᱟᱹ, ᱟᱨ ᱦᱟᱹᱱᱤ ᱱᱩᱭᱟᱜ ᱦᱤᱱᱫᱩ ᱥᱟᱶ ᱢᱮᱥᱟ ᱠᱟᱛᱮ ᱥᱮ ᱛᱩᱲᱩᱠ ᱥᱟᱶ ᱢᱮᱥᱟ ᱠᱟᱛᱮ ᱚᱱᱟ ᱞᱟᱹᱲᱦᱟᱹᱭ ᱞᱮ ᱟᱵᱚ ᱵᱚ ᱞᱟᱦᱟᱜᱼᱟ ᱟᱹᱱᱤᱡ, ᱵᱟᱨᱭᱟ ᱜᱟᱱ ᱦᱟᱺᱰᱤ ᱯᱟᱹᱣᱨᱟᱹ ᱧᱩ ᱠᱟᱛᱮ, ᱚᱱᱟ ᱫᱚ ᱟᱵᱚᱣᱟᱜ ᱜᱮ ᱠᱷᱚᱛᱤ ᱦᱩᱭᱩᱜᱼᱟ ᱱᱤᱭᱟᱹ᱾ ᱟᱨ ᱩᱱᱤ ᱞᱤᱧ ᱵᱩᱡᱷᱟᱹᱣ ᱟᱫᱮᱭᱟ ᱱᱤᱭᱟᱹ, ᱟᱵᱚ ᱡᱷᱚᱛᱚ ᱦᱚᱲ, ᱟᱵᱚᱨᱮᱱ ᱡᱚᱛᱚ ᱜᱩᱞᱟᱹ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱢᱟᱹᱡᱷᱤ ᱯᱟᱨᱜᱟᱱᱟ ᱢᱚᱦᱚᱞ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ, ᱟᱥᱮᱠᱟ, ᱩᱱᱠᱩ ᱡᱷᱚᱛᱚ ᱦᱚᱲ ᱠᱚ ᱞᱟᱹᱭᱟ ᱱᱤᱭᱟᱹ, ᱟᱵᱚ ᱫᱚ ᱵᱟᱵᱚ ᱨᱟᱡᱽᱱᱤᱛᱤᱭᱟ ᱱᱤᱭᱟᱹ᱾ ᱡᱷᱚᱛᱚ ᱦᱚᱲ ᱠᱚ ᱞᱟᱹᱭ ᱟᱹᱱᱤᱡᱼᱟ ᱟᱵᱚ ᱫᱚ ᱱᱚᱱ ᱯᱚᱞᱤᱴᱤᱠᱮᱞ᱾ ᱩᱱᱫᱤᱱ ᱠᱷᱚᱱ ᱡᱮ ᱟᱵᱚ ᱦᱚᱸᱜᱼᱚᱭ ᱡᱮ ᱟᱛᱳ ᱚᱲᱟᱜ ᱨᱮ ᱥᱟᱱᱟᱢ ᱦᱚᱲ ᱢᱟᱹᱡᱷᱤ ᱯᱟᱨᱜᱟᱱᱟ ᱡᱟᱜᱮ ᱢᱮᱱᱟᱜ ᱠᱚᱣᱟ ᱟᱛᱳ ᱚᱲᱟᱜ ᱨᱮ, ᱩᱱᱠᱩ ᱡᱚᱛᱚ ᱦᱚᱲ ᱱᱚᱱ ᱯᱚᱞᱤᱴᱤᱠᱮᱞ ᱞᱟᱹᱭ ᱞᱟᱹᱭ ᱛᱮ, ᱞᱟᱹᱭ ᱛᱮ, ᱦᱮᱸ, ᱮᱠᱫᱚᱢ ᱠᱚ ᱨᱟᱡᱽᱱᱤᱛᱤ ᱠᱷᱚᱱ ᱠᱚ ᱥᱟᱦᱟ ᱟᱠᱟᱫ ᱠᱚᱣᱟ᱾ ᱩᱱᱠᱩᱣᱟᱜ ᱡᱮ ᱢᱟᱹᱱᱢᱤᱭᱟᱜ ᱡᱮ ᱟᱵᱚᱣᱟᱜ ᱡᱮ ᱵᱷᱳᱴᱟᱨ ᱚᱫᱷᱤᱠᱟᱨ ᱢᱮᱱᱟᱜ ᱛᱟᱵᱚᱱᱟ, ᱱᱤᱭᱟᱹ ᱟᱵᱚ ᱡᱮ ᱵᱷᱳᱴ ᱮᱢ ᱠᱟᱛᱮ ᱜᱮ ᱟᱵᱚ ᱡᱮ ᱥᱩᱡᱳᱜᱽ ᱥᱩᱵᱤᱫᱷᱟ ᱵᱚᱱ ᱧᱟᱢᱟ, ᱱᱤᱭᱟᱹ ᱠᱷᱚᱱ ᱠᱚ ᱥᱟᱦᱟ ᱟᱹᱜᱩ ᱟᱠᱟᱫ ᱵᱚᱱᱟ ᱱᱤᱭᱟᱹ᱾ ᱟᱨ ᱩᱱᱤ ᱱᱤᱭᱟᱹ ᱜᱮᱞᱤᱧ ᱞᱟᱹᱭ ᱵᱩᱡᱷᱟᱹᱣ ᱮᱫᱟ, ᱟᱵᱚ ᱛᱤᱱ ᱠᱷᱚᱱ ᱟᱵᱚᱨᱮᱱ ᱦᱚᱲ ᱟᱠᱚᱣᱟᱜ, ᱦᱮᱸ, ᱵᱷᱳᱴ ᱨᱮᱱᱟᱜ ᱚᱫᱷᱤᱠᱟᱨ ᱥᱚᱢᱵᱚᱱᱫᱷᱮ ᱵᱟᱠᱚ ᱵᱟᱲᱟᱭᱟ, ᱵᱟᱠᱚ ᱵᱩᱡᱽ ᱟᱹᱱᱤᱡᱼᱟ, ᱩᱱ ᱠᱷᱚᱱ ᱫᱚ ᱟᱵᱚᱣᱟᱜ ᱵᱷᱟᱜᱮ ᱢᱚᱱᱫᱚ ᱵᱟᱵᱚ ᱵᱤᱪᱟᱹᱨ ᱫᱟᱲᱮᱭᱟᱜᱼᱟ, ᱵᱟᱵᱚ ᱩᱱᱱᱚᱭᱚᱱ ᱫᱟᱲᱮᱭᱟᱜᱼᱟ᱾ ᱩᱱᱠᱩ ᱵᱩᱡᱷᱟᱹᱣ ᱦᱚᱪᱚ ᱦᱩᱭᱩᱜᱼᱟ ᱟᱹᱱᱤᱡ ᱟᱵᱚ ᱯᱨᱚᱛᱛᱮᱠᱴᱤ ᱦᱚᱲ᱾ ᱟᱵᱚ ᱫᱚ ᱠᱟᱱᱟ ᱵᱷᱳᱴ ᱛᱮᱜᱮ ᱟᱵᱚᱣᱟᱜ ᱠᱟᱱᱟ ᱡᱟᱵᱚᱛᱤᱭᱚ ᱥᱩᱡᱳᱜᱽ ᱥᱩᱵᱤᱫᱷᱟ ᱵᱚᱱ ᱧᱟᱢᱟ᱾ ᱪᱮᱫᱟᱜ ᱵᱟᱝ ᱟᱵᱚᱣᱟᱜ ᱨᱮᱥᱚᱱ ᱠᱟᱨᱰ ᱢᱮᱱᱟᱜ ᱟᱹᱱᱤᱡ, ᱟᱫᱷᱟᱨ ᱠᱟᱨᱰ ᱢᱮᱱᱟᱜ ᱟᱹᱱᱤᱡ, ᱟᱵᱚ ᱵᱷᱳᱴᱟᱨ ᱟᱨ ᱦᱩᱭᱩᱜ ᱠᱟᱱᱟ ᱵᱷᱳᱴ ᱵᱚ ᱮᱢ ᱮᱫᱟ ᱱᱤᱭᱟᱹ᱾ ᱱᱚᱣᱟ ᱠᱚ ᱠᱷᱟᱹᱛᱤᱨ ᱛᱮ ᱠᱟᱱᱟ ᱨᱟᱡᱽᱱᱤᱛᱤ, ᱱᱚᱣᱟ ᱠᱚ ᱡᱤᱱᱤᱥ ᱯᱨᱚᱛᱛᱮᱠᱴᱤ ᱡᱤᱱᱤᱥ ᱜᱮ ᱦᱩᱭᱩᱜ ᱠᱟᱱᱟ ᱨᱟᱡᱽᱱᱤᱛᱤ ᱡᱤᱱᱤᱥ ᱠᱟᱱᱟ᱾ ᱟᱨ ᱟᱵᱚᱣᱟᱜ ᱡᱮ ᱡᱟᱵᱚᱛᱤᱭᱚ ᱥᱩᱡᱳᱜᱽ ᱥᱩᱵᱤᱫᱷᱟ, ᱦᱟᱥᱟ ᱛᱟᱢ ᱵᱷᱟᱥᱟ ᱛᱟᱢ, ᱡᱚᱛᱚ ᱠᱟᱱᱟ ᱨᱟᱡᱽᱱᱤᱛᱤ ᱨᱮᱵᱚᱱ ᱧᱟᱢᱟ ᱱᱤᱭᱟᱹ᱾ ᱟᱨ ᱜᱚᱢᱠᱮ ᱱᱚᱣᱟ ᱫᱚᱭ ᱞᱟᱹᱭ ᱫᱟ ᱱᱤᱭᱟᱹ, ᱜᱚᱢᱠᱮ ᱱᱚᱣᱟ ᱫᱚ ᱠᱟᱱᱟ ᱪᱚᱨᱚᱠ ᱠᱟᱛᱷᱟ ᱠᱟᱱᱟ᱾ ᱟᱨ ᱟᱹᱵᱤᱱ ᱡᱩᱫᱤ ᱦᱟᱥᱟ ᱡᱩᱫᱤ ᱵᱤᱱ ᱨᱮᱠᱚᱨᱰ ᱦᱚᱪᱚᱭᱟ ᱱᱤᱭᱟᱹ, ᱩᱱᱤ ᱯᱚᱧᱪᱟᱭᱮᱛ ᱯᱨᱚᱫᱷᱟᱱ ᱴᱷᱮᱱ ᱠᱷᱚᱱ ᱜᱮ ᱠᱟᱱᱟ ᱱᱤᱭᱟᱹ ᱟᱹᱵᱤᱱ ᱯᱟᱴᱴᱟ ᱨᱮᱠᱚᱨᱰ ᱮᱢ ᱛᱮ᱾ ᱟᱨ ᱞᱤᱧ ᱞᱟᱹᱭ ᱵᱩᱡᱷᱟᱹᱣ ᱟᱫᱮᱭᱟ, ᱟᱵᱚ ᱱᱚᱣᱟ ᱫᱷᱟᱨ ᱵᱟᱝᱞᱟ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ ᱱᱤᱭᱟᱹ, ᱡᱩᱢᱤ ᱡᱟᱭᱜᱟ ᱫᱚ ᱟᱵᱚ ᱫᱚ ᱚᱠᱚᱭᱟᱜ ᱦᱚᱸ ᱨᱮᱠᱚᱨᱰ ᱵᱟᱹᱱᱩᱜ ᱟᱹᱱᱤᱡᱼᱟ, ᱡᱮ ᱪᱮᱫ ᱞᱮᱠᱟ ᱛᱮᱵᱚ ᱨᱮᱠᱚᱨᱰ ᱟᱹᱱᱤᱡᱼᱟ, ᱵᱮᱥᱤᱨ ᱵᱷᱟᱜᱽ ᱜᱮ ᱠᱷᱟᱥ ᱡᱟᱭᱜᱟ ᱨᱮ ᱢᱮᱱᱟᱜ ᱠᱚᱣᱟ ᱱᱤᱭᱟᱹ᱾ ᱯᱟᱴᱴᱟ ᱨᱮᱠᱚᱨᱰ ᱱᱤᱛ ᱯᱚᱨᱡᱚᱱᱛᱚ ᱵᱟᱝ ᱦᱩᱭ ᱟᱠᱟᱱ ᱛᱟᱠᱚᱣᱟ ᱱᱤᱭᱟᱹ᱾ ᱟᱨ ᱜᱚᱢᱠᱮ ᱟᱡ ᱞᱤᱧ ᱠᱩᱞᱤ ᱠᱮᱫᱮᱭᱟ ᱱᱤᱭᱟᱹ, ᱟᱹᱵᱤᱱᱟᱜ ᱠᱤ ᱠᱟᱜᱚᱡᱽ ᱯᱚᱛᱨᱚ ᱡᱩᱢᱤ ᱡᱟᱭᱜᱟ ᱨᱮᱱᱟᱜ ᱴᱷᱤᱠ ᱢᱮᱱᱟᱜ ᱛᱟᱹᱵᱤᱱᱟ? ᱞᱟᱹᱭ ᱫᱟ ᱟᱹᱞᱤᱧᱟᱜ ᱦᱚᱸ ᱵᱟᱹᱱᱩᱜ ᱛᱟᱹᱞᱤᱧᱟ ᱱᱤᱭᱟᱹ, ᱟᱞᱮ ᱚᱱᱟ ᱫᱟᱫᱩᱣᱟᱜ ᱧᱩᱛᱩᱢ ᱨᱮᱜᱮ ᱢᱮᱱᱟᱜᱼᱟ ᱱᱤᱭᱟᱹ᱾ ᱟᱫᱚ ᱚᱱᱟ ᱫᱟᱫᱩᱣᱟᱜ ᱧᱩᱛᱩᱢ ᱨᱮᱜᱮ ᱢᱮᱱᱟᱜᱼᱟ ᱱᱤᱭᱟᱹ, ᱱᱤᱛ ᱯᱚᱨᱡᱚᱱᱛᱚ ᱩᱱᱤ ᱜᱚᱡ ᱟᱠᱟᱱᱟᱭ, ᱪᱟᱵᱟ ᱟᱠᱟᱱᱟ ᱱᱤᱭᱟᱹ, ᱟᱢ ᱵᱟᱵᱟᱭ ᱜᱚᱡ ᱟᱠᱟᱱᱟ ᱱᱤᱭᱟᱹ, ᱱᱤᱛ ᱟᱹᱵᱤᱱ ᱢᱮᱱᱟᱜ ᱵᱤᱱᱟ ᱱᱤᱭᱟᱹ, ᱟᱹᱵᱤᱱᱟᱜ ᱱᱤᱛ ᱨᱮᱜᱮ ᱟᱹᱣᱨᱤ ᱵᱤᱱ ᱴᱨᱟᱱᱥᱯᱷᱟᱨ ᱫᱟᱲᱮᱭᱟᱜᱼᱟ ᱱᱤᱭᱟᱹ᱾ ᱛᱟᱦᱚᱞᱮ ᱪᱮᱫ ᱞᱮᱠᱟ ᱛᱮᱵᱤᱱ ᱴᱨᱟᱱᱥᱯᱷᱟᱨ? ᱩᱱᱠᱩᱣᱟᱜ ᱰᱮᱛᱷ ᱥᱟᱨᱴᱤᱯᱷᱤᱠᱮᱴ ᱡᱚᱜᱟᱲ ᱠᱟᱛᱮ ᱟᱹᱵᱤᱱ ᱮᱯᱞᱟᱭ ᱦᱩᱭᱩᱜ ᱛᱟᱹᱵᱤᱱᱟ, ᱟᱵᱟᱨ ᱨᱮᱠᱚᱨᱰ ᱦᱩᱭᱩᱜ ᱛᱟᱹᱵᱤᱱᱟ᱾ ᱱᱚᱣᱟ ᱠᱚ ᱡᱤᱱᱤᱥ ᱡᱩᱫᱤ ᱵᱟᱹᱵᱤᱱ ᱠᱚᱨᱟᱣᱟ, ᱦᱟᱯᱮᱱ ᱫᱤᱱ ᱨᱮ ᱟᱹᱵᱤᱱ ᱨᱮᱱ ᱜᱤᱫᱽᱨᱟᱹ ᱚᱠᱟ ᱨᱮᱵᱤᱱ ᱜᱤᱰᱤ ᱦᱚᱴᱚ ᱠᱟᱭ ᱠᱟᱱᱟ? ᱫᱚᱨᱭᱟ ᱫᱟᱜ ᱨᱮᱵᱤᱱ, ᱮᱠᱵᱟᱨᱮ ᱵᱷᱩᱢᱤᱦᱤᱱ ᱦᱚᱴᱚ ᱠᱟᱛᱮ ᱵᱤᱱ ᱫᱚᱦᱚ ᱦᱚᱴᱚ ᱠᱟᱭ ᱠᱟᱱᱟ ᱟᱨᱠᱤ᱾ ᱱᱤᱭᱟᱹ ᱫᱚ ᱥᱩᱥᱟᱹᱨ ᱨᱮᱱᱟᱜ ᱠᱟᱹᱢᱤ, ᱡᱮᱦᱮᱛᱩ ᱟᱹᱵᱤᱱ ᱵᱤᱱ ᱪᱟᱹᱠᱨᱤᱭᱟ, ᱱᱤᱭᱟᱹ ᱯᱚᱨᱤᱪᱤᱛᱤ ᱢᱮᱱᱟᱜ ᱛᱟᱵᱤᱱᱟ, ᱱᱤᱭᱟᱹ ᱴᱟᱠᱟ ᱯᱚᱭᱥᱟ ᱢᱮᱱᱟᱜ ᱛᱟᱵᱤᱱᱟ, ᱱᱚᱣᱟ ᱫᱚ ᱡᱟᱦᱟᱸ ᱞᱮᱠᱟᱛᱮ ᱨᱮᱠᱚᱨᱰ ᱦᱩᱭᱩᱜ ᱛᱟᱵᱤᱱᱟ, ᱨᱮᱡᱤᱥᱴᱨᱤ ᱦᱩᱭᱩᱜ ᱛᱟᱵᱤᱱᱟ, ᱟᱹᱵᱤᱱᱟᱜ ᱜᱤᱫᱽᱨᱟᱹ ᱧᱩᱛᱩᱢ ᱨᱮ ᱵᱟᱝᱠᱷᱟᱱ ᱟᱹᱵᱤᱱᱟᱜ ᱧᱩᱛᱩᱢ ᱨᱮ, ᱵᱟᱝᱠᱷᱟᱱ ᱩᱱᱠᱩ ᱫᱚᱠᱚ ᱦᱚᱨᱚᱵᱚᱨᱚᱜᱼᱟ᱾ ᱱᱤᱭᱟᱹ ᱜᱚᱢᱠᱮ, ᱱᱚᱣᱟ ᱠᱚ ᱟᱹᱰᱤ ᱩᱥᱛᱟᱹᱭ ᱟᱵᱚᱣᱟᱜ ᱡᱮ ᱦᱟᱥᱟ ᱵᱷᱟᱥᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱤᱭᱟᱹ ᱥᱮᱸᱜᱮᱞ ᱢᱟᱹᱡᱷᱤ ᱪᱮᱫᱟᱜ ᱵᱚ ᱵᱮᱱᱟᱣᱮᱫ ᱠᱚᱣᱟ, ᱱᱤᱭᱟᱹ ᱦᱟᱺᱰᱤ ᱵᱚ ᱥᱟᱦᱟᱭᱟ, ᱱᱤᱭᱟᱹ ᱥᱚᱢᱟᱡᱽ ᱵᱚ ᱞᱟᱦᱟᱭᱟ, ᱱᱤᱭᱟᱹ ᱠᱚ ᱰᱤᱴᱮᱞᱥ ᱟᱹᱰᱤ ᱜᱷᱟᱹᱲᱤᱡ ᱢᱚᱴᱟ ᱜᱷᱚᱱᱴᱟ ᱫᱩᱭᱮᱠ ᱜᱟᱱ ᱩᱱᱤ ᱞᱤᱧ ᱜᱟᱯᱟᱞ ᱢᱟᱨᱟᱣ ᱟᱫᱮᱭᱟ ᱱᱤᱭᱟᱹ᱾ ᱟᱨ ᱩᱱᱠᱩ ᱠᱚᱲᱟ ᱜᱤᱫᱽᱨᱟᱹ ᱦᱚᱸᱠᱚ ᱞᱟᱹᱭ ᱛᱟᱦᱮᱱ ᱜᱮᱭᱟ, ᱱᱚᱣᱟ ᱜᱚᱢᱠᱮ ᱟᱢ ᱡᱟᱢ ᱞᱟᱹᱭ ᱛᱟᱦᱮᱱ ᱥᱮ ᱥᱟᱞᱠᱷᱟᱱ ᱢᱩᱨᱢᱩ ᱡᱟᱦᱟᱸᱭ ᱞᱟᱹᱭ ᱛᱟᱦᱮᱱ, ᱱᱚᱣᱟ ᱡᱩᱫᱤ ᱢᱤᱫ ᱫᱤᱱ ᱛᱮ ᱡᱩᱫᱤ ᱠᱚ ᱜᱚᱲᱚᱜᱼᱟ ᱱᱤᱭᱟᱹ ᱱᱚᱣᱟ ᱵᱷᱟᱨᱚᱛ ᱵᱚᱨᱥᱚ ᱨᱮᱱ ᱥᱟᱱᱟᱢ ᱦᱚᱲ, ᱛᱟᱦᱚᱞᱮ ᱦᱟᱥᱟ ᱵᱚ ᱡᱤᱛᱠᱟᱹᱨ ᱫᱟᱲᱮᱭᱟᱜᱼᱟ, ᱵᱷᱟᱥᱟ ᱵᱚ ᱡᱤᱛᱠᱟᱹᱨ ᱫᱟᱲᱮᱭᱟᱜᱼᱟ ᱱᱤᱭᱟᱹ, ᱟᱨ ᱟᱵᱚᱣᱟᱜ ᱫᱤᱥᱚᱢ ᱵᱚ ᱡᱤᱛᱠᱟᱹᱨ ᱫᱟᱲᱮᱭᱟᱜᱼᱟ ᱱᱤᱭᱟᱹ᱾ ᱟᱨ ᱱᱤᱛ ᱜᱮ ᱫᱷᱚᱨᱚᱢ ᱠᱚᱞᱚᱢ ᱠᱳᱰ ᱦᱚᱸᱵᱚ ᱧᱟᱢᱟ ᱱᱤᱭᱟᱹ᱾ ᱪᱮᱫᱟᱜ ᱵᱟᱝ ᱦᱩᱭᱩᱜ ᱠᱟᱱᱟ? ᱱᱤᱱᱟᱹᱜ ᱡᱟᱭᱜᱟ ᱨᱮ ᱟᱵᱚ ᱥᱟᱱᱛᱟᱲ ᱢᱮᱱᱟᱜ ᱵᱚᱱᱟ ᱱᱤᱭᱟᱹ, ᱵᱟᱝᱞᱟ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱡᱩᱫᱤ ᱢᱤᱫ ᱫᱤᱱ ᱨᱮ ᱨᱮᱞ ᱜᱮᱵᱚ ᱚᱵᱚᱨᱳᱫᱷ ᱟᱹᱱᱤᱡᱼᱟ, ᱥᱚᱨᱠᱟᱨ ᱴᱚᱱᱚᱝ ᱱᱚᱲᱚᱜ ᱛᱮ, ᱫᱤᱞᱞᱤ ᱥᱚᱨᱠᱟᱨ ᱛᱷᱟᱨᱟ ᱛᱷᱟᱨᱟ ᱟᱹᱱᱤᱡᱼᱟᱭ᱾ ᱦᱮᱸ, ᱟᱵᱚᱨᱮᱱ ᱥᱩᱥᱟᱹᱨᱤᱭᱟᱹ ᱠᱚ, ᱟᱵᱚᱨᱮᱱ ᱜᱚᱢᱠᱮ ᱠᱚᱠᱚ ᱦᱚᱦᱚ ᱟᱠᱚ ᱫᱤᱞᱞᱤ ᱨᱮ, "ᱦᱤᱡᱩᱜ ᱯᱮ, ᱟᱵᱚ ᱪᱮᱫ ᱯᱮ ᱠᱚᱠᱚᱭ ᱠᱟᱱᱟ?" ᱢᱮᱱᱛᱮ᱾ ᱱᱤᱭᱟᱹ ᱠᱚ ᱜᱚᱢᱠᱮ ᱰᱤᱴᱮᱞᱥ ᱤᱧ ᱞᱟᱹᱭ ᱵᱩᱡᱷᱟᱹᱣ ᱟᱫᱮᱭᱟ᱾ ᱡᱩᱢ ᱢᱤᱴᱤᱝ ᱨᱮ ᱥᱮᱞᱮᱫ ᱟᱠᱟᱱ ᱥᱟᱱᱟᱢ ᱠᱚᱜᱮ ᱤᱧ ᱛᱚᱨᱚᱯ ᱠᱷᱚᱱᱟᱜ ᱡᱚᱦᱟᱨ᱾ ᱟᱨ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱟᱨ ᱱᱚᱣᱟ ᱥᱟᱱᱛᱟᱞᱤ ᱨᱟᱡᱽ ᱪᱮ ᱱᱚᱜᱼᱚᱭ ᱟᱴᱷᱣᱤ ᱚᱱᱩᱥᱩᱪᱤ ᱨᱮ ᱥᱟᱢᱤᱞ ᱦᱚᱪᱚ ᱠᱮᱜᱼᱟᱭ, ᱱᱚᱣᱟ ᱫᱚ ᱮᱠᱢᱟᱛᱨᱚ ᱨᱟᱡᱽᱱᱤᱛᱤ ᱨᱮᱭᱟᱜ ᱯᱟᱣᱟᱨ ᱟᱨ ᱠᱩᱴᱱᱤᱛᱤᱭᱟᱜ ᱤᱫᱤ ᱛᱮᱜᱮ ᱱᱚᱜᱼᱚᱭ ᱜᱚᱢᱠᱮᱭᱟᱜ ᱫᱤᱥ ᱦᱩᱫᱤᱥ ᱛᱮᱜᱮ ᱱᱚᱣᱟᱭ ᱡᱤᱛᱠᱟᱹᱨᱟᱫ ᱵᱚᱱᱟᱭ᱾ ᱱᱚᱣᱟ ᱟᱹᱰᱤ ᱢᱟᱨᱟᱝ ᱢᱤᱫᱴᱟᱝ ᱵᱷᱟᱨᱚᱛ ᱫᱤᱥᱚᱢ ᱨᱮ ᱢᱤᱫᱴᱟᱝ ᱮᱠᱢᱟᱛᱨᱚ ᱟᱹᱫᱤᱵᱟᱹᱥᱤ ᱵᱷᱟᱥᱟ, ᱥᱟᱱᱛᱟᱞᱤ ᱵᱷᱟᱥᱟ ᱯᱨᱚᱛᱷᱚᱢ ᱟᱵᱚ 8 ᱥᱤᱰᱤᱭᱩᱞ ᱨᱮ ᱥᱟᱢᱤᱞ ᱦᱚᱪᱚ ᱟᱠᱟᱫ ᱵᱚᱱᱟᱭ᱾ ᱛᱚ ᱚᱱᱟ ᱞᱟᱹᱜᱤᱫ ᱛᱮ ᱛᱮᱦᱮᱧ ᱨᱟᱡᱽᱱᱤᱛᱤ ᱨᱮᱭᱟᱜ ᱡᱟᱦᱟᱸ ᱫᱟᱲᱮ, ᱱᱚᱣᱟ ᱨᱮᱭᱟᱜ ᱫᱟᱲᱮ ᱟᱵᱚᱨᱤᱱ ᱟᱹᱰᱤ ᱜᱟᱱ MLA, MP, ᱢᱚᱱᱛᱨᱤ, ᱢᱩᱠᱷᱭᱚᱢᱚᱱᱛᱨᱤ, ᱨᱟᱡᱽᱯᱟᱞ, ᱨᱟᱥᱴᱨᱚᱯᱚᱛᱤ ᱫᱷᱟᱹᱵᱤᱡ ᱢᱮᱱᱟᱜ ᱠᱚ ᱨᱮᱦᱚᱸ, ᱚᱱᱟ ᱨᱟᱡᱽᱱᱤᱛᱤ ᱨᱮᱭᱟᱜ ᱟᱵᱚᱣᱟᱜ ᱞᱟᱵᱷ ᱵᱟᱠᱚ ᱮᱢ ᱫᱟᱲᱮᱭᱟᱵᱚᱱ ᱠᱟᱱᱟ᱾ ᱟᱨ ᱟᱵᱚ ᱦᱚᱸ ᱚᱱᱟ ᱞᱟᱹᱜᱤᱫ ᱛᱮ ᱡᱩᱢᱤᱫ ᱵᱟᱝ ᱠᱟᱨᱚᱱ ᱛᱮᱜᱮ ᱱᱚᱣᱟ ᱵᱟᱵᱚ ᱫᱟᱲᱮᱭᱟᱜ ᱠᱟᱱᱟ᱾ ᱟᱫᱚ ᱱᱚᱣᱟ ᱤᱧ ᱯᱟᱥᱴᱟ ᱥᱮᱱ ᱠᱷᱚᱱ ᱱᱚᱜᱼᱚᱭ ᱡᱮ ᱱᱤᱛᱚᱜ ᱨᱟᱡᱽᱱᱤᱛᱤ ᱨᱮᱭᱟᱜ ᱯᱟᱣᱟᱨ ᱤᱫᱤ ᱛᱮᱜᱮ ᱟᱵᱚ ᱦᱚᱸ ᱨᱟᱡᱽᱱᱤᱛᱤ ᱥᱟᱶ ᱜᱟᱛᱮ ᱠᱟᱛᱮᱫ ᱨᱟᱡᱽᱱᱤᱛᱤᱭᱟᱜ ᱴᱤᱢ ᱟᱨ ᱛᱮᱦᱮᱧ ᱢᱤᱫᱴᱮᱱ ᱱᱚᱜᱼᱚᱭ ᱠᱷᱚᱵᱚᱨ ᱠᱟᱜᱚᱡᱽ ᱨᱮ, ᱫᱟᱭᱱᱤᱠ ᱡᱟᱜᱽᱨᱟᱱ ᱨᱮ ᱢᱤᱫᱴᱮᱱ ᱮᱢ ᱟᱠᱟᱫ ᱟᱭ, 14ᱴᱤ ᱡᱟᱦᱟᱸ ᱨᱟᱡᱽᱱᱤᱛᱤᱠ ᱫᱚᱞ ᱡᱟᱦᱟᱸ ᱢᱮᱱᱟᱜ ᱠᱚᱣᱟ ᱡᱷᱟᱲᱠᱷᱚᱸᱰ ᱨᱮ, ᱱᱩᱠᱩᱣᱟᱜ ᱢᱟᱱᱮ ᱥᱚᱨᱠᱟᱨ ᱪᱮ ᱪᱩᱱᱟᱣ ᱟᱭᱳᱜᱽ ᱩᱱᱤ ᱧᱮᱞᱮᱜᱼᱟ, ᱱᱩᱠᱩᱣᱟᱜ ᱟᱛᱟ ᱯᱟᱛᱟ ᱵᱟᱝᱟ᱾ ᱟᱫᱚ ᱟᱵᱚᱣᱟᱜ ᱱᱚᱜᱼᱚᱭ ᱡᱷᱟᱲᱠᱷᱚᱸᱰ ᱫᱤᱥᱚᱢ ᱯᱟᱨᱴᱤᱭᱟᱜ ᱦᱚᱸ ᱚᱱᱟ ᱯᱮᱯᱟᱨ ᱨᱮ, ᱠᱷᱚᱵᱚᱨ ᱠᱟᱜᱚᱡᱽ ᱨᱮ ᱪᱷᱟᱯᱟ ᱟᱠᱟᱱᱟ᱾ ᱟᱫᱚ ᱱᱚᱣᱟ ᱞᱟᱹᱜᱤᱫ ᱛᱮ ᱟᱵᱚ ᱥᱟᱢᱟᱡᱤᱠ ᱥᱚᱝᱜᱚᱴᱷᱚᱱ ᱥᱟᱶᱛᱮ ᱟᱵᱚ ᱨᱟᱡᱽᱱᱤᱛᱤ ᱥᱚᱝᱜᱚᱴᱷᱚᱱ ᱛᱮ ᱤᱫᱤ ᱠᱟᱛᱮᱫ ᱟᱨ ᱟᱵᱚ ᱡᱟᱦᱟᱸ ᱛᱮᱦᱮᱧ ᱟᱵᱚᱣᱟᱜ ᱥᱚᱢᱟᱡᱽ ᱨᱮ ᱟᱹᱫᱤᱵᱟᱹᱥᱤ ᱥᱚᱢᱟᱡᱽ ᱨᱤᱱ ᱦᱚᱲ ᱠᱚ, ᱱᱩᱠᱩ ᱟᱵᱚᱣᱟᱜ ᱥᱚᱢᱟᱡᱽ ᱨᱮ ᱱᱩᱱᱟᱹᱜ ᱥᱟᱨᱱᱟ ᱫᱷᱚᱨᱚᱢ ᱢᱤᱫᱴᱟᱝ ᱟᱹᱰᱤ ᱢᱟᱨᱟᱝ ᱫᱷᱚᱨᱚᱢ ᱡᱩᱲᱩ ᱨᱮᱭᱟᱜ ᱞᱟᱹᱲᱦᱟᱹᱭ ᱟᱵᱚᱭᱤᱡ ᱜᱚᱢᱠᱮ ᱜᱮ ᱡᱤᱣᱤᱫ ᱟᱠᱟᱫ ᱟᱨ ᱞᱟᱹᱲᱦᱟᱹᱭ ᱟᱵᱚ ᱡᱟᱹᱨᱤ ᱫᱚᱦᱚ ᱟᱠᱟᱫ ᱟᱭ᱾ ᱞᱮᱠᱤᱱ ᱵᱟᱹᱠᱤ ᱟᱨ ᱱᱮᱛᱟ ᱟᱨ ᱢᱚᱱᱛᱨᱤ ᱠᱚ ᱱᱚᱣᱟ ᱨᱮᱭᱟᱜ ᱫᱩᱞᱟᱹᱲ ᱟᱨ ᱜᱚᱨᱚᱡᱽ ᱵᱟᱝ ᱠᱟᱨᱚᱱ ᱛᱮ ᱟᱵᱚ ᱱᱤᱛᱚᱜ ᱫᱷᱟᱹᱵᱤᱡ ᱟᱵᱚ ᱱᱚᱣᱟ ᱡᱩᱲᱩ ᱢᱟᱱᱚᱛ ᱵᱟᱵᱚ ᱧᱟᱢ ᱟᱠᱟᱫᱼᱟ᱾ ᱟᱫᱚ ᱚᱱᱟ ᱞᱟᱹᱜᱤᱫ ᱛᱮ ᱱᱚᱣᱟ ᱫᱤᱥᱚᱢ ᱨᱮ ᱥᱟᱸᱜᱮ ᱦᱚᱲ ᱡᱩᱢᱤᱫ ᱠᱟᱛᱮᱫ ᱜᱮ ᱱᱚᱣᱟ ᱡᱤᱛᱠᱟᱹᱨ ᱫᱟᱲᱮᱭᱟᱜᱼᱟᱢ᱾ ᱟᱨ ᱨᱟᱡᱽᱱᱤᱛᱤ ᱟᱠᱷᱲᱟ ᱨᱮᱦᱚᱸ ᱛᱮᱦᱮᱧ MLA, MP, ᱢᱚᱱᱛᱨᱤ ᱵᱮᱱᱟᱣ ᱠᱟᱛᱮ ᱚᱱᱟ ᱡᱮ ᱯᱟᱨᱞᱤᱭᱟᱢᱮᱱᱴ ᱮᱥᱮᱢᱵᱞᱤ ᱨᱮ ᱱᱚᱣᱟ ᱫᱟᱹᱵᱤ ᱪᱮ ᱱᱚᱣᱟ ᱥᱚᱨᱠᱟᱨ ᱵᱟᱲᱟᱭ ᱦᱚᱪᱚ ᱦᱩᱭᱩᱜᱼᱟ ᱡᱮ ᱟᱞᱮ ᱡᱩᱜᱽ ᱡᱩᱜᱽ ᱠᱷᱚᱱ ᱱᱚᱜᱼᱚᱭ ᱵᱷᱟᱨᱚᱛ ᱯᱷᱩᱨᱜᱟᱹᱞ ᱠᱟᱛᱮ ᱩᱱᱟᱹᱜ ᱥᱮᱨᱢᱟ ᱦᱩᱭᱮᱱ ᱨᱮᱦᱚᱸ ᱟᱞᱮ ᱱᱚᱣᱟ ᱫᱷᱚᱨᱚᱢ ᱡᱩᱲᱩ ᱵᱟᱢ ᱮᱢ ᱟᱠᱟᱫ ᱞᱮᱭᱟ᱾ ᱛᱚ ᱱᱚᱣᱟ ᱫᱚ ᱢᱤᱫᱴᱟᱝ ᱟᱞᱮᱭᱟᱜ ᱢᱳᱣᱞᱤᱠ ᱚᱫᱷᱤᱠᱟᱨ ᱟᱢᱮᱢ ᱦᱟᱱᱟᱱᱮᱜᱼᱟ ᱪᱮ ᱨᱮᱡᱮᱫ ᱞᱮᱭᱟᱢ, ᱵᱟᱢ ᱮᱢᱟᱞᱮ ᱠᱟᱱᱟ᱾ ᱛᱚ ᱱᱚᱝᱠᱟᱱᱟᱜ ᱢᱟᱢᱞᱟ ᱦᱩᱭᱩᱜ ᱠᱟᱱᱟ᱾ ᱟᱨ ᱱᱚᱣᱟ ᱞᱟᱹᱜᱤᱫ ᱛᱮ ᱟᱵᱚ ᱨᱟᱡᱽᱱᱤᱛᱤ, ᱛᱮᱦᱮᱧ ᱟᱵᱚ ᱥᱟᱹᱨᱤᱜᱮ ᱱᱚᱣᱟ ᱟᱵᱚ ᱨᱟᱡᱽᱱᱤᱛᱤ ᱡᱩᱫᱤ ᱟᱵᱚ ᱱᱚᱣᱟ ᱴᱤᱢ ᱨᱮ ᱟᱵᱚ ᱵᱚ ᱟᱬᱜᱚᱱ, ᱟᱹᱰᱤ ᱜᱟᱱ ᱱᱮᱛᱟ ᱠᱚ ᱱᱚᱣᱟ ᱤᱞᱮᱠᱥᱚᱱ ᱠᱚᱨᱮ ᱵᱷᱳᱴ ᱠᱚᱨᱮ ᱠᱚ ᱟᱬᱜᱚ ᱞᱮᱱ ᱜᱮᱭᱟ, ᱞᱮᱠᱤᱱ ᱟᱵᱚᱣᱟᱜ ᱥᱚᱢᱟᱡᱽ ᱠᱚᱫᱚ ᱵᱟᱭ ᱜᱚᱲᱚ ᱞᱮᱱ ᱜᱮᱭᱟᱭ᱾ ᱟᱨ ᱟᱵᱚᱭᱤᱡ ᱥᱚᱢᱟᱡᱽ ᱫᱚ ᱱᱚᱣᱟ ᱵᱟᱭ ᱵᱟᱰᱟᱭᱟᱭ ᱡᱮ ᱟᱵᱚᱭᱤᱡ ᱱᱮᱛᱟ ᱡᱩᱫᱤ ᱛᱮᱦᱮᱧᱮ ᱫᱟᱲᱮᱭᱟᱜᱼᱟᱭ, ᱟᱵᱚᱣᱟᱜ ᱦᱚᱠ ᱟᱹᱭᱫᱟᱹᱨᱤ ᱨᱮᱭᱟᱜ ᱮ ᱨᱚᱲᱟᱭ᱾ ᱞᱮᱠᱤᱱ ᱵᱟᱹᱠᱤ ᱱᱮᱛᱟ ᱠᱚᱫᱚ ᱱᱩᱠᱩ ᱡᱟᱦᱟᱸ ᱜᱮ ᱟᱵᱚᱨᱤᱡ ᱨᱟᱥᱴᱨᱚᱯᱚᱛᱤ ᱟᱨ ᱨᱟᱡᱽᱯᱟᱞ, ᱢᱩᱠᱷᱭᱚᱢᱚᱱᱛᱨᱤ ᱠᱚᱠᱚ ᱵᱮᱱᱟᱣ ᱟᱠᱟᱱ ᱜᱮᱭᱟ, ᱱᱤᱛᱚᱜ ᱦᱚᱸ ᱢᱮᱱᱟᱜ ᱠᱚᱜᱮᱭᱟ, ᱞᱮᱠᱤᱱ ᱱᱩᱠᱩ ᱟᱵᱚᱣᱟᱜ ᱱᱚᱣᱟ ᱢᱳᱣᱞᱤᱠ ᱚᱫᱷᱤᱠᱟᱨ ᱪᱮ ᱥᱚᱝᱵᱤᱫᱷᱟᱱ ᱨᱮᱭᱟᱜ ᱦᱚᱠ ᱟᱹᱭᱫᱟᱹᱨᱤ ᱱᱩᱠᱩ ᱵᱟᱠᱚ ᱫᱤᱞᱟᱹᱣ ᱫᱟᱲᱮᱭᱟᱵᱚᱱ ᱠᱟᱱᱟ᱾ ᱱᱚᱣᱟ ᱦᱚᱸ ᱟᱹᱰᱤ ᱢᱟᱨᱟᱝ ᱫᱩᱨᱵᱷᱟᱜᱽᱭᱚ ᱠᱟᱱᱟ ᱟᱨ ᱫᱩᱠ ᱨᱮᱱᱟᱜ ᱠᱟᱛᱷᱟ ᱦᱚᱸ ᱠᱟᱱᱟ᱾ ᱮᱱᱠᱷᱟᱱ ᱟᱢ ᱨᱟᱥᱴᱨᱚᱯᱚᱛᱤ, ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱥᱟᱱᱟᱢᱟᱜ ᱵᱮᱱᱟᱣ ᱠᱟᱛᱮᱫ ᱦᱚᱸ ᱟᱵᱚ ᱫᱚ ᱢᱟᱱᱮ ᱵᱮᱠᱟᱨ ᱜᱮ ᱥᱟᱵᱤᱛᱚᱜ ᱠᱟᱱᱟ᱾ ᱛᱚ ᱱᱚᱣᱟ ᱦᱚᱸ ᱟᱹᱰᱤ ᱢᱟᱨᱟᱝ ᱵᱤᱯᱚᱫ ᱞᱮᱠᱟᱜᱮ᱾ ᱟᱨ ᱟᱵᱚ ᱱᱚᱣᱟ ᱨᱤᱡᱟᱨᱵᱷᱮᱥᱚᱱ ᱥᱤᱴ ᱠᱟᱛᱮ ᱟᱵᱚᱨᱮᱱ MLA, MP, ᱢᱩᱠᱷᱭᱚᱢᱚᱱᱛᱨᱤ ᱠᱚᱠᱚ ᱵᱮᱱᱟᱜ ᱠᱟᱱᱟ ᱨᱮᱭᱟᱜ, ᱱᱚᱣᱟ ᱨᱮᱭᱟᱜ ᱞᱟᱵᱷ ᱫᱚ ᱟᱵᱚ ᱫᱚ ᱢᱟᱱᱮ ᱫᱟᱲᱮ ᱠᱟᱛᱮ ᱦᱚᱸ ᱱᱚᱣᱟ ᱞᱟᱵᱷ ᱫᱚ ᱵᱟᱵᱚ ᱧᱟᱢᱮᱜᱼᱟ᱾ ᱚᱱᱟ ᱞᱟᱹᱜᱤᱫ ᱫᱟᱲᱮ ᱟᱨ ᱵᱟᱝ ᱫᱟᱲᱮ ᱵᱟᱨᱟᱵᱟᱨᱤ ᱜᱮᱭᱟ᱾ ᱚᱱᱟ ᱞᱟᱹᱜᱤᱫ ᱛᱮ ᱟᱫᱚ ᱱᱤᱛᱤ ᱫᱚ ᱫᱤᱥ ᱦᱩᱫᱤᱥ ᱤᱧᱟᱹᱜ ᱦᱚᱸ ᱨᱟᱡᱽᱱᱤᱛᱤ ᱜᱚᱢᱠᱮ ᱟᱵᱚᱭ ᱞᱟᱹᱭ ᱪᱮᱫ ᱟᱠᱟᱫ ᱵᱚᱱ ᱜᱮᱭᱟᱭ, ᱨᱟᱡᱽᱱᱤᱛᱤ ᱫᱚ ᱟᱹᱰᱤ ᱫᱟᱲᱮ ᱢᱮᱱᱟᱜᱼᱟ, ᱥᱟᱱᱟᱢ ᱞᱮᱠᱟ ᱡᱩᱲᱩ ᱟᱢᱮᱢ ᱡᱤᱛᱠᱟᱹᱨ ᱫᱟᱲᱮᱭᱟᱜᱼᱟ᱾ ᱟᱫᱚ ᱢᱟ ᱠᱷᱟᱴᱚ ᱢᱟᱪᱷᱟ ᱵᱤᱪᱟᱹᱨ ᱤᱧ ᱯᱟᱥᱴᱟ ᱥᱮᱱ ᱠᱷᱚᱱ ᱥᱟᱱᱟᱢ ᱜᱚᱢᱠᱮ ᱠᱚ, ᱫᱚᱦᱲᱟ ᱛᱮ ᱤᱧ ᱯᱟᱥᱴᱟ ᱥᱮᱱ ᱠᱷᱚᱱ ᱟᱹᱰᱤ ᱦᱚᱞᱟᱱᱟᱜ ᱡᱩᱢ ᱢᱤᱴᱤᱝ ᱨᱮ ᱡᱟᱦᱟᱸ ᱵᱤᱥᱚᱭ ᱪᱮᱛᱟᱱ ᱛᱮᱵᱚ ᱨᱚᱲ ᱞᱟᱹᱜᱤᱫᱚᱜ ᱠᱟᱱᱟ, ᱚᱱᱟ ᱫᱚ ᱱᱤᱛᱚᱜ ᱵᱟᱵᱚ ᱵᱩᱡᱷᱟᱹᱣ ᱠᱟᱫᱟ᱾ ᱛᱚᱵᱮ ᱜᱚᱢᱠᱮ ᱡᱟᱦᱟᱸ ᱠᱟᱛᱷᱟᱭ ᱞᱟᱹᱭ ᱞᱮᱫᱟᱭ, ᱡᱟᱦᱟᱸ ᱯᱚᱭᱮᱱᱴ ᱟᱣᱩᱴ ᱠᱟᱛᱮ ᱨᱚᱲ ᱞᱮᱫᱟᱭ, ᱚᱱᱟ ᱪᱮᱛᱟᱱ ᱨᱮ ᱨᱚᱲ ᱞᱮᱠᱷᱟᱱ ᱵᱮᱥ ᱟᱵᱚᱣᱟᱜ ᱥᱟᱱᱛᱟᱲ ᱵᱷᱳᱴ ᱟᱨ ᱨᱟᱡᱽᱱᱤᱛᱤ ᱨᱮᱱᱟᱜ ᱡᱟᱦᱟᱸ ᱟᱵᱚ ᱥᱚᱢᱟᱡᱽ ᱨᱮ ᱪᱚᱞ ᱵᱟᱹᱱᱩᱜᱼᱟ, ᱱᱚᱣᱟ ᱪᱮᱫ ᱞᱮᱠᱟ ᱛᱮᱵᱚ ᱥᱩᱫᱷᱟᱹᱨ ᱫᱟᱲᱮᱭᱟᱜᱼᱟ, ᱪᱮᱫ ᱞᱮᱠᱟ ᱛᱮᱵᱚ ᱟᱹᱜᱩ ᱫᱟᱲᱮᱭᱟᱜᱼᱟ, ᱱᱚᱣᱟ ᱪᱚᱨᱪᱟ ᱨᱮ ᱟᱹᱜᱩ ᱞᱟᱹᱠᱛᱤᱭᱟ᱾ ᱛᱮᱦᱮᱧ ᱜᱚᱴᱟ ᱫᱷᱟᱹᱨᱛᱤ ᱥᱮ ᱜᱚᱴᱟ ᱟᱵᱚᱣᱟᱜ ᱵᱷᱟᱨᱚᱛ ᱫᱤᱥᱚᱢ ᱱᱚᱣᱟ ᱵᱷᱳᱴ ᱛᱟᱞᱟᱛᱮ ᱪᱟᱞᱟᱜ ᱠᱟᱱᱟ, ᱱᱚᱣᱟ ᱨᱟᱡᱽᱱᱤᱛᱤ ᱛᱟᱞᱟᱛᱮ ᱪᱟᱞᱟᱜ ᱠᱟᱱᱟ, ᱢᱮᱱᱠᱷᱟᱱ ᱱᱚᱣᱟ ᱫᱚ ᱟᱵᱚ ᱥᱚᱢᱟᱡᱽ ᱫᱚ ᱵᱟᱠᱚ ᱵᱩᱡᱷᱟᱹᱣ᱾ ᱯᱨᱚᱛᱮᱠᱴᱤ ᱥᱚᱢᱟᱡᱽ ᱠᱤᱱᱛᱩ ᱱᱚᱣᱟ ᱨᱟᱡᱽᱱᱤᱛᱤ ᱟᱨ ᱵᱷᱳᱴ ᱛᱟᱞᱟ ᱛᱮᱜᱮ ᱞᱟᱦᱟ ᱟᱠᱟᱱᱟ᱾ ᱛᱮᱦᱮᱧ ᱟᱵᱚ ᱵᱚ ᱵᱟᱰᱟᱭᱟ, ᱡᱟᱦᱟᱸ ᱛᱤᱱᱟᱹᱜ ᱱᱚᱣᱟ ᱫᱷᱟᱹᱨᱛᱤ ᱥᱮ ᱱᱚᱣᱟ ᱵᱷᱟᱨᱚᱛ ᱨᱮᱱ ᱡᱟᱹᱛᱤ ᱢᱮᱱᱟᱜ ᱠᱚᱣᱟ, ᱱᱩᱠᱩ ᱡᱮᱛᱮ ᱜᱮ ᱟᱠᱚᱣᱟᱜ ᱡᱟᱹᱛᱤ ᱥᱮ ᱟᱠᱚᱣᱟᱜ ᱫᱷᱚᱨᱚᱢ ᱥᱮ ᱟᱠᱚᱣᱟᱜ ᱡᱮᱛᱮ ᱠᱤᱪᱷᱩ ᱠᱚ ᱱᱚᱣᱟ ᱨᱟᱡᱽᱱᱤᱛᱤ ᱟᱨ ᱵᱷᱳᱴ ᱛᱟᱞᱟ ᱛᱮᱜᱮ ᱠᱚ ᱚᱫᱷᱤᱠᱟᱨ ᱠᱚ ᱧᱟᱢ ᱟᱠᱟᱫᱟ᱾ ᱛᱮᱦᱮᱧ ᱟᱵᱚ ᱵᱚᱱ ᱧᱮᱞᱮᱫ ᱜᱮᱭᱟ, ᱟᱹᱫᱤᱵᱟᱹᱥᱤ ᱪᱷᱟᱲᱟ ᱵᱟᱹᱠᱤ ᱡᱟᱦᱟᱸ ᱛᱤᱱᱟᱹᱜ ᱦᱚᱲ ᱜᱮ ᱫᱷᱟᱹᱨᱛᱤ ᱨᱮ ᱢᱮᱱᱟᱜ ᱠᱚᱣᱟ, ᱵᱷᱟᱨᱚᱛ ᱨᱮ, ᱩᱱᱠᱩ ᱟᱠᱚ ᱟᱠᱚ ᱛᱮ ᱱᱚᱣᱟ ᱠᱚ ᱵᱩᱡᱷᱟᱹᱣ ᱴᱷᱤᱠ ᱠᱟᱛᱮ ᱟᱠᱚᱣᱟᱜ ᱡᱩᱫᱤ ᱯᱨᱚᱛᱛᱮᱠᱴᱟ ᱦᱤᱥᱟᱹᱵ ᱠᱚ ᱟᱵᱚᱣᱟᱜ ᱵᱮᱱᱤᱯᱷᱤᱴ ᱦᱩᱭᱩᱜᱼᱟ, ᱱᱚᱣᱟ ᱟᱞᱳᱪᱚᱱᱟ ᱠᱟᱛᱮ ᱢᱤᱫᱴᱷᱮᱱ ᱜᱮ ᱵᱷᱳᱴ ᱠᱚ ᱮᱢᱟ ᱟᱨ ᱟᱠᱚᱣᱟᱜ ᱡᱟᱦᱟᱸ ᱡᱟᱹᱨᱩᱲ ᱚᱱᱟ ᱠᱚ᱾ ᱚᱱᱠᱟᱜᱮ ᱠᱷᱨᱤᱥᱴᱟᱱ ᱫᱷᱚᱨᱚᱢ ᱨᱮᱱ ᱦᱚᱲ ᱟᱹᱰᱤ ᱚᱞᱯᱚ ᱢᱮᱱᱟᱜ ᱠᱚᱣᱟ, ᱮᱱᱛᱮ ᱨᱮᱦᱚᱸ ᱟᱠᱚᱣᱟᱜ ᱚᱱᱟ ᱡᱩᱢᱤᱫ ᱫᱟᱲᱮ, ᱵᱷᱳᱴ ᱡᱩᱢᱤᱫ ᱫᱟᱲᱮ ᱠᱷᱟᱹᱛᱤᱨ ᱛᱮᱜᱮ ᱟᱠᱚᱣᱟᱜ ᱡᱟᱹᱨᱩᱲ ᱡᱚᱛᱚ ᱠᱤᱪᱷᱩ ᱠᱚ ᱵᱩᱡᱷᱟᱹᱣ ᱦᱟᱛᱟᱣᱟ᱾ ᱚᱱᱠᱟᱜᱮ ᱡᱚᱭᱱᱚ ᱠᱚ 30 ᱞᱟᱠᱷ ᱠᱚᱣᱟᱜ ᱵᱮᱠᱛᱤᱜᱚᱛᱚ ᱞᱟᱡ ᱨᱮᱱᱟᱜ, ᱞᱟᱡ ᱯᱮᱨᱮᱡᱚᱜ᱾ ᱟᱹᱫᱤᱵᱟᱹᱥᱤ ᱥᱚᱢᱟᱡᱽ ᱦᱩᱭᱩᱜ ᱠᱟᱱᱟ ᱢᱟᱨᱟᱝ ᱵᱩᱨᱩ ᱟᱹᱠᱷᱨᱤᱧᱚᱜ ᱠᱟᱱ ᱨᱮᱦᱚᱸ ᱢᱤᱫᱴᱮᱱ ᱦᱚᱸ ᱱᱮᱛᱟ ᱚᱱᱠᱟ ᱵᱟᱠᱚ ᱨᱟᱠᱟᱵᱚᱜ ᱠᱟᱱᱟ, ᱡᱟᱦᱟᱸᱭ ᱫᱚ ᱱᱚᱣᱟ ᱠᱚ ᱵᱟᱧᱪᱟᱣ ᱠᱚ ᱞᱟᱹᱭᱟ᱾ ᱮᱠᱢᱟᱛᱨᱚ ᱥᱮᱸᱜᱮᱞ ᱞᱮᱠᱟ ᱡᱩᱞᱩᱜ ᱠᱟᱱᱟ ᱟᱵᱚ ᱡᱮᱜᱮᱛ ᱵᱚᱸᱜᱟ᱾ ᱱᱩᱭ ᱜᱚᱢᱠᱮ ᱜᱮ ᱵᱟᱨ ᱵᱟᱨ ᱱᱚᱣᱟ ᱨᱮ ᱵᱤᱨᱳᱫᱷ ᱫᱟᱭ, ᱵᱤᱵᱷᱤᱱᱱᱚ ᱨᱚᱠᱚᱢ ᱟᱱᱫᱳᱞᱚᱱ ᱮᱫᱟᱭ, ᱵᱤᱵᱷᱤᱱᱱᱚ ᱨᱚᱠᱚᱢ ᱰᱟᱦᱟᱨᱮ ᱩᱫᱩᱜ ᱟᱜ ᱠᱟᱱᱟ᱾ ᱢᱮᱱᱠᱷᱟᱱ ᱟᱹᱫᱤᱵᱟᱹᱥᱤ ᱡᱟᱦᱟᱸ ᱜᱩᱨᱩᱛᱛᱚ ᱵᱟᱹᱱᱩᱜ ᱛᱮ, ᱟᱫᱚ ᱟᱵᱚ ᱫᱚ ᱩᱱᱤ ᱵᱟᱵᱚ ᱜᱚᱲᱚᱣᱟᱭ ᱠᱟᱱᱟ᱾ ᱮᱱ ᱥᱟᱹᱨᱤ ᱜᱮᱛᱚ ᱥᱟᱨᱱᱟ ᱫᱷᱚᱨᱚᱢ ᱱᱚᱜᱼᱚᱭ ᱠᱳᱨᱴ ᱢᱟᱢᱞᱟ ᱱᱤᱱᱟᱹᱜ ᱞᱟᱦᱟ ᱨᱮᱱᱟᱜ ᱠᱟᱨᱚᱱ ᱚᱠᱟ ᱞᱮᱠᱟ? ᱟᱵᱚ ᱜᱚᱢᱠᱮ ᱜᱮ ᱧᱮᱞ ᱠᱟᱫᱟ, ᱞᱟᱜᱟᱛᱟᱨ ᱱᱚᱣᱟ ᱟᱱᱫᱳᱞᱚᱱ ᱠᱮᱫᱟᱭ, ᱞᱟᱜᱟᱛᱟᱨ ᱯᱨᱚᱥᱟᱥᱚᱱᱤᱠ ᱨᱟᱡᱽᱱᱳᱭᱛᱤᱠ ᱵᱷᱟᱵᱮ ᱵᱮᱛᱤᱵᱮᱥᱛᱚ ᱠᱮᱫ ᱠᱚᱣᱟᱭ ᱩᱭᱦᱟᱹᱨ ᱵᱤᱪᱟᱹᱨ ᱛᱮ᱾ ᱢᱮᱱᱠᱷᱟᱱ ᱠᱷᱚᱢᱚᱛᱟ ᱢᱟ ᱠᱚᱢ ᱜᱮᱛᱟᱭᱟ ᱜᱚᱢᱠᱮᱭᱟᱜ, ᱪᱮᱫᱟᱜ ᱥᱟᱸᱜᱮ ᱦᱚᱲ ᱠᱚ ᱱᱩᱭ ᱜᱚᱢᱠᱮ ᱵᱟᱠᱚ ᱜᱚᱲᱚᱣᱟᱭ ᱠᱟᱱᱟ᱾ ᱟᱵᱚ ᱥᱮᱸᱜᱮᱞ ᱛᱤᱱᱤ ᱢᱤᱫ ᱵᱟᱨ ᱦᱚᱲ ᱡᱟᱣᱨᱟ ᱠᱟᱛᱮ ᱵᱚ ᱱᱚᱣᱟ ᱜᱚᱢᱠᱮᱭᱟᱜ ᱠᱟᱹᱢᱤ ᱨᱮᱵᱚ ᱜᱚᱲᱚ ᱞᱮᱱᱠᱷᱟᱱ